ᱵᱟᱰᱟᱭ ᱠᱟᱜ ᱛᱟᱵᱚᱱ ᱯᱮ, ᱱᱩᱭ ᱥᱩᱵᱳᱫᱷ ᱦᱟᱸᱥᱫᱟ 1 ᱱᱟᱢᱵᱟᱨ ᱪᱚᱨᱯᱚᱴ ᱟᱨ ᱠᱩᱢᱵᱽᱲᱩ ᱠᱟᱱᱟᱭ᱾ ᱱᱩᱭ ᱵᱟᱝ ᱫᱚ MLA ᱛᱟᱦᱮᱸ ᱠᱟᱱ, ᱵᱟᱝ ᱫᱚ MP ᱛᱟᱦᱮᱸ ᱠᱟᱱᱟ, ᱪᱤᱞᱤ ᱛᱟᱦᱮᱸ ᱠᱟᱱᱟ ᱥᱩᱵᱳᱫᱷ ᱦᱟᱸᱥᱫᱟ? ᱩᱱᱠᱩ ᱟᱡ ᱮ ᱢᱮᱱᱫᱟ ᱛᱚ RTI, ᱟᱯᱮ ᱡᱟᱦᱟᱸ ᱛᱤᱱᱟᱹᱜ ᱵᱟᱰᱟᱭᱟᱱ ᱦᱚᱲ ᱠᱚ ᱟᱨ ᱡᱟᱦᱟᱸ ᱛᱤᱱᱟᱹᱜ ᱢᱤᱰᱤᱭᱟ ᱠᱚ ᱵᱟᱫ ᱵᱟᱹᱠᱤ ᱠᱚ ᱢᱮᱱᱟᱜ, RTI ᱯᱮ, RTI ᱛᱟᱵᱚᱱ ᱯᱮ᱾ ᱟᱨ ᱥᱩᱵᱳᱫᱷ ᱦᱟᱸᱥᱫᱟ ᱡᱟᱦᱟᱸ ᱥᱟᱨᱱᱟ ᱫᱷᱚᱨᱚᱢ ᱡᱟᱦᱟᱸ ᱟᱥᱮᱠᱟ, ᱵᱟᱝᱜᱟᱞ ᱟᱥᱮᱠᱟ ᱠᱚ ᱞᱟᱹᱭᱮᱫ ᱛᱟᱦᱮᱱᱚᱜᱼᱟ, ᱟᱨ ᱚᱱᱟ RTI ᱯᱮ᱾ RTI ᱫᱚ ᱪᱮᱫ? ᱯᱨᱩᱯᱷ ᱞᱮ ᱮᱢᱟ ᱯᱮᱭᱟ ᱡᱮ ᱥᱟᱨᱱᱟ ᱫᱷᱚᱨᱚᱢ ᱛᱟᱦᱮᱸ ᱠᱟᱱᱟ ᱥᱮ ᱥᱟᱹᱨᱤ ᱫᱷᱚᱨᱚᱢ ᱛᱟᱦᱮᱸ ᱠᱟᱱᱟ᱾ ᱫᱚᱦᱚ ᱞᱮᱫᱟ᱾ ᱟᱨ ᱥᱩᱵᱳᱫᱷ ᱦᱟᱸᱥᱫᱟ ᱚᱠᱟᱨᱮ ᱠᱟᱛᱷᱟᱭ ᱫᱚᱦᱚ ᱞᱮᱫᱟ ᱯᱟᱹᱨᱥᱤ ᱡᱤᱛᱠᱟᱹᱨ, ᱯᱟᱹᱨᱥᱤ ᱥᱮᱞᱮᱫ ᱨᱮᱱᱟᱜ? ᱟᱨ ᱥᱩᱵᱳᱫᱷ ᱦᱟᱲᱟᱢ ᱫᱚ ᱩᱱᱤ ᱮᱠᱫᱚᱢᱮ ᱪᱟᱞᱟᱣ ᱜᱚᱫ ᱮᱱᱟ, ᱯᱨᱚᱫᱷᱟᱱ ᱢᱚᱱᱛᱨᱤ ᱥᱟᱞᱟᱜ ᱮ ᱫᱩᱲᱩᱵ ᱜᱚᱫ ᱮᱱᱟ, ᱮᱠᱟ ᱥᱟᱱᱛᱟᱞᱤ ᱯᱟᱹᱨᱥᱤ ᱥᱮᱞᱮᱫ ᱜᱚᱫ ᱮᱱᱟ᱾ ᱮᱠᱟ ᱯᱟᱹᱨᱥᱤ ᱣᱟᱨᱰ ᱠᱚ ᱮᱢᱟ ᱜᱚᱫ ᱟᱫᱮᱭᱟ ᱱᱚᱰᱮ᱾ ᱞᱟᱡᱟᱣ ᱡᱟᱹᱨᱩᱲ ᱱᱩᱭ, ᱞᱟᱡᱟᱣ ᱛᱮ ᱠᱩᱴᱨᱟᱹᱜ ᱡᱟᱹᱨᱩᱲ᱾ ᱚᱱᱟ ᱦᱚᱸ 20 ᱥᱟᱞ ᱵᱟᱫ ᱯᱟᱹᱨᱥᱤ ᱡᱤᱛᱠᱟᱹᱨ ᱢᱮᱱᱛᱮ ᱠᱚ ᱥᱟᱨᱦᱟᱣ ᱫᱮ ᱠᱟᱱᱟ᱾ ᱩᱱᱠᱩ ᱥᱟᱨᱦᱟᱣ ᱵᱟᱞᱟ ᱦᱚᱸ ᱞᱟᱡᱟᱣ ᱡᱟᱹᱨᱩᱲ, ᱮᱢᱚᱜ ᱵᱟᱞᱟ ᱦᱚᱸ ᱞᱟᱡᱟᱣ ᱡᱟᱹᱨᱩᱲ, ᱟᱨ ᱩᱱᱤ ᱦᱟᱛᱟᱣᱤᱡ ᱵᱟᱞᱟ ᱦᱚᱸ ᱞᱟᱡᱟᱣ ᱡᱟᱹᱨᱩᱲ᱾ ᱯᱨᱚᱛᱷᱚᱢ ᱠᱚ ᱞᱟᱹᱭ ᱠᱮᱫᱟ, "ᱟᱞᱮ ᱫᱚ ᱵᱟᱞᱮ ᱱᱚᱱ ᱯᱚᱞᱤᱴᱤᱠᱮᱞ", ᱟᱨ ᱵᱷᱳᱴ ᱫᱚ ᱚᱠᱚᱭ ᱮᱢᱟᱭ ᱠᱟᱱᱟ? ᱦᱮᱸ, ᱪᱩᱯᱤ ᱪᱩᱯᱤ, ᱪᱩᱨᱤ ᱪᱩᱨᱤ ᱢᱟᱥᱛᱩᱛᱳ ᱵᱷᱟᱭ᱾ ᱵᱷᱳᱴ ᱥᱚᱢᱚᱭ ᱫᱚ TMC, BJP᱾ ᱦᱤᱲᱤᱧ ᱠᱟᱛᱮ ᱪᱤᱞᱤ ᱠᱚᱞᱭᱟᱱ ᱢᱚᱱᱛᱨᱤ ᱳᱯᱮᱱ ᱠᱤᱥᱠᱩ, ᱩᱱᱤ ᱢᱟ ᱟᱡ ᱛᱮᱧᱟᱝ ᱠᱟᱱᱟᱭ᱾ ᱩᱱ ᱥᱚᱢᱚᱭ ᱥᱟᱱᱛᱟᱞᱤ ᱯᱟᱹᱨᱥᱤ ᱚᱞ ᱪᱤᱠᱤ ᱛᱮ ᱵᱳᱭ ᱵᱟᱭ ᱪᱷᱟᱯᱟ ᱞᱮᱫᱟ ᱩᱱ ᱚᱠᱛᱚ ᱨᱮ ᱵᱟᱝᱞᱟ ᱛᱮ, ᱩᱱ ᱨᱮᱦᱚᱸ ᱵᱮᱛᱠᱩᱸᱫᱽᱨᱤ ᱰᱟᱹᱦᱤ ᱨᱮᱠᱚ ᱚᱨ ᱚᱲᱮᱡ ᱠᱟᱛᱮ ᱠᱚ ᱨᱟᱯᱟᱜ ᱞᱮᱫᱟ᱾ ᱩᱱ ᱥᱚᱢᱚᱭ ᱦᱚᱸ ᱵᱟᱢ ᱯᱷᱨᱚᱱᱴ ᱮ ᱦᱟᱭᱡᱮᱠ ᱦᱚᱪᱚ ᱞᱮᱱᱟ᱾ ᱪᱮᱫ ᱠᱚ ᱢᱮᱛᱟᱜ ᱠᱟᱱᱟ, ᱚᱱᱟ ᱯᱩᱨᱩᱞᱤᱭᱟᱹ ᱨᱮᱱᱟᱜ ᱠᱮᱸᱫᱽᱵᱚᱱᱟ ᱰᱟᱹᱦᱤ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱢᱵᱟ ᱯᱟᱴᱟ ᱛᱮᱠᱚ ᱥᱟᱨᱦᱟᱣ ᱠᱮᱫᱮᱭᱟ᱾ ᱟᱨ ᱮᱠᱫᱚᱢ ᱠᱚ ᱞᱟᱹᱭ ᱜᱚᱫ ᱠᱮᱫᱟ, "ᱟᱞᱮ ᱫᱚ ᱵᱟᱝᱜᱟᱞ ᱨᱮ ᱮᱠᱫᱚᱢ ᱚᱞ ᱪᱤᱠᱤ ᱞᱮ ᱥᱮᱞᱮᱫ ᱠᱮᱫᱟ᱾" ᱩᱱ ᱚᱠᱛᱚ ᱨᱮ ᱵᱤᱫᱷᱟᱱ ᱥᱚᱵᱷᱟ ᱨᱮᱞᱮ ᱯᱟᱥ ᱜᱚᱫ ᱠᱮᱫᱟ, ᱮᱲᱮ ᱞᱮᱫᱮᱭᱟ ᱠᱚ᱾ ᱪᱤᱞᱤ ᱨᱮᱱ ᱢᱟᱹᱡᱷᱤ ᱠᱟᱱᱟᱢ? ᱢᱟᱨᱟᱝ ᱵᱩᱨᱩ ᱠᱚ ᱨᱮᱡ ᱦᱟᱛᱟᱣ ᱠᱮᱫᱮ ᱛᱟᱢᱟ, ᱟᱹᱛᱠᱤᱨ ᱠᱮᱫᱮ ᱛᱟᱢᱟ ᱠᱚ, ᱚᱸᱰᱮ ᱫᱚᱢ ᱰᱤᱵᱷᱟᱭᱰᱮᱰ ᱫᱟ, ᱚᱱᱟ ᱫᱚ ᱵᱟᱞᱮ ᱵᱟᱰᱟᱭᱟ᱾ ᱡᱚᱦᱟᱨ᱾ ᱡᱟᱦᱟᱸ ᱯᱟᱹᱨᱥᱤ ᱡᱤᱛᱠᱟᱹᱨ ᱢᱮᱱᱚᱜ ᱠᱟᱱᱟ, ᱯᱟᱹᱨᱥᱤ ᱡᱤᱛᱠᱟᱹᱨ ᱟᱠᱟᱱ, ᱱᱚᱣᱟ ᱞᱟᱹᱜᱤᱫ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱸ ᱞᱟᱹᱭᱮᱫ ᱠᱟᱱᱟ, "ᱤᱧ ᱡᱤᱛᱠᱟᱹᱨ ᱠᱟᱜᱼᱟ᱾" ᱟᱨ ᱢᱤᱫᱴᱟᱝ ᱥᱩᱵᱳᱫᱷ ᱦᱟᱸᱥᱫᱟ ᱱᱚᱜᱼᱚᱭ ᱱᱤᱭᱟᱹ ᱵᱟᱨ ᱠᱷᱚᱡ ᱜᱮ ᱟᱸᱡᱚᱢᱚᱜ ᱠᱟᱱᱟ, ᱩᱱᱤ ᱦᱚᱸ ᱢᱤᱫᱴᱮᱱ ᱯᱟᱹᱨᱥᱤ ᱡᱤᱛᱠᱟᱹᱨᱤᱭᱟᱹ ᱠᱟᱱᱟᱭ᱾ ᱟᱫᱚ ᱡᱩᱫᱤ ᱟᱯᱮ ᱥᱮᱫ ᱠᱷᱚᱡ ᱡᱩᱫᱤ ᱥᱟᱞᱠᱷᱟᱱ ᱢᱩᱨᱢᱩ ᱚᱠᱟ ᱞᱮᱠᱟᱨᱮ ᱡᱤᱛᱠᱟᱹᱨ ᱠᱮᱫᱟ, ᱱᱚᱣᱟ ᱨᱮᱭᱟᱜ ᱯᱨᱚᱢᱟᱱ ᱠᱚ ᱥᱮ ᱪᱮᱫ ᱞᱮᱠᱟᱛᱮ ᱡᱤᱛᱠᱟᱹᱨ ᱮᱱᱟ, ᱱᱚᱣᱟ ᱠᱚ ᱞᱟᱹᱭ ᱥᱚᱫᱚᱨ ᱯᱮ᱾ ᱟᱫᱚ ᱚᱠᱚᱭ, ᱢᱟᱱᱮ, ᱥᱩᱵᱳᱫᱷ ᱦᱟᱸᱥᱫᱟ ᱛᱚ? ᱥᱩᱵᱳᱫᱷ ᱦᱟᱸᱥᱫᱟ ᱫᱚ ᱵᱟᱰᱟᱭ ᱠᱟᱜ ᱢᱟᱵᱚᱱ, ᱮᱠᱢᱟᱛᱨᱚ ᱴᱷᱚᱠᱵᱟᱡᱽ ᱟᱨ ᱫᱷᱳᱠᱟᱵᱟᱡᱽ ᱦᱚᱲ ᱠᱟᱱᱟᱭ᱾ ᱟᱨ ᱩᱱᱤ ᱫᱚ ᱢᱤᱫ ᱞᱮᱠᱟ ᱛᱮᱠᱚ ᱢᱮᱱ ᱠᱷᱟᱱ ᱠᱩᱢᱵᱽᱲᱩ᱾ ᱢᱤᱫᱴᱮᱡ ᱵᱟᱝᱞᱟ ᱨᱮᱱ ᱢᱤᱫᱴᱮᱡ ᱠᱚᱵᱤ ᱛᱟᱦᱮᱸ ᱠᱟᱱᱟ, ᱢᱚᱦᱟᱠᱚᱵᱤ ᱠᱟᱞᱤᱫᱟᱥ ᱠᱚ ᱢᱮᱛᱟᱭ ᱠᱟᱱ ᱛᱟᱦᱮᱱᱚᱜᱼᱟ᱾ ᱚᱱᱠᱟᱱᱤᱡ ᱢᱤᱫᱴᱮᱡ ᱠᱚᱵᱤ ᱠᱚ ᱢᱮᱛᱟᱭ ᱠᱟᱱᱟ, ᱠᱩᱢᱵᱽᱲᱩ ᱠᱚᱵᱤ ᱠᱚ ᱢᱮᱛᱟᱭ ᱠᱟᱱ ᱛᱟᱦᱮᱱᱟ᱾ ᱛᱚ ᱚᱱᱠᱟ ᱵᱟᱰᱟᱭ ᱠᱟᱜ ᱛᱟᱵᱚᱱ ᱯᱮ, ᱱᱩᱭ ᱥᱩᱵᱳᱫᱷ ᱦᱟᱸᱥᱫᱟ ᱮᱠ ᱱᱟᱢᱵᱟᱨ ᱪᱚᱨᱯᱚᱴ ᱟᱨ ᱠᱩᱢᱵᱽᱲᱩ ᱠᱟᱱᱟᱭ᱾ ᱪᱮᱫᱟᱜ ᱥᱮ ᱢᱤᱫᱴᱮᱡ ᱪᱷᱚᱵᱤ ᱫᱮᱠᱷᱟᱣ ᱵᱟᱲᱟᱭᱟ ᱡᱮ ᱯᱨᱚᱫᱷᱟᱱ ᱢᱚᱱᱛᱨᱤ ᱥᱟᱞᱟᱜ ᱮ ᱫᱩᱲᱩᱵ ᱞᱮᱱᱟ ᱟᱨ ᱟᱡ ᱮ ᱜᱟᱞᱢᱟᱨᱟᱣ ᱠᱮᱫᱟ, ᱟᱨ ᱵᱟᱝᱢᱟ ᱵᱚᱞᱮ ᱮᱠᱫᱚᱢ ᱯᱟᱹᱨᱥᱤ ᱵᱚᱞᱮ ᱯᱟᱥ ᱮᱱᱟ᱾ ᱟᱫᱚ ᱱᱚᱣᱟ ᱫᱚ ᱡᱟᱦᱟᱸᱭ ᱵᱚᱠᱟ ᱦᱚᱲ, ᱞᱟᱡᱟᱣ ᱵᱟᱹᱱᱩᱜ ᱛᱟᱭ ᱦᱚᱲ, ᱥᱚᱨᱚᱢ ᱵᱟᱹᱱᱩᱜ ᱛᱟᱭ ᱦᱚᱲ, ᱱᱩᱠᱩ ᱦᱚᱲ ᱜᱮᱠᱚ ᱞᱟᱹᱭᱟ᱾ ᱪᱮᱫᱟᱜ ᱥᱮ ᱵᱷᱟᱨᱚᱛ ᱨᱮᱱᱟᱜ ᱯᱟᱨᱞᱟᱢᱮᱱᱴ ᱨᱮ ᱚᱸᱰᱮ ᱫᱚ ᱡᱟᱦᱟᱸᱭ ᱮᱢᱯᱤ ᱠᱚ ᱫᱩᱲᱩᱵᱚᱜᱼᱟ, ᱱᱩᱠᱩ ᱮᱢᱯᱤ ᱦᱚᱛᱮ ᱛᱮᱜᱮ ᱯᱟᱨᱞᱟᱢᱮᱱᱴ ᱨᱮ ᱥᱮ ᱞᱳᱠᱥᱚᱵᱷᱟ ᱨᱮ ᱠᱟᱛᱷᱟ ᱠᱚ, ᱵᱤᱞ ᱠᱚ ᱯᱟᱥᱚᱜᱼᱟ᱾ ᱟᱨ ᱩᱱᱠᱩ ᱠᱚ ᱟᱛᱮ ᱜᱮ ᱚᱸᱰᱮ ᱵᱷᱳᱴᱟᱵᱷᱩᱴᱤ ᱦᱩᱭᱩᱜᱼᱟ᱾ ᱟᱨ ᱵᱷᱳᱴᱟᱵᱷᱩᱴᱤ ᱠᱟᱛᱮᱫ ᱜᱮ ᱡᱟᱦᱟᱸ ᱵᱤᱞ, ᱚᱱᱟ ᱠᱚᱫᱚ ᱯᱟᱥᱚᱜᱼᱟ᱾ ᱮᱴᱟᱜ ᱡᱟᱭᱜᱟ ᱨᱮᱫᱚ ᱵᱟᱝ᱾ ᱥᱩᱵᱳᱫᱷ ᱦᱟᱸᱥᱫᱟ ᱞᱮᱠᱟᱱ ᱞᱩᱲᱩ ᱦᱚᱲ, ᱦᱚᱲ ᱵᱚᱠᱟ ᱵᱮᱱᱟᱣ ᱠᱚᱨᱮᱱᱟᱜ ᱪᱤᱱᱛᱟᱹ ᱵᱷᱟᱵᱽᱱᱟ ᱥᱮ ᱵᱚᱠᱟ ᱵᱮᱱᱟᱣ ᱠᱚᱨᱮᱱᱟᱜ ᱠᱟᱛᱷᱟᱭ ᱞᱟᱹᱭᱟ ᱡᱮ ᱤᱧ ᱦᱚᱛᱮᱛᱮ ᱯᱟᱹᱨᱥᱤ ᱡᱤᱛᱠᱟᱹᱨ ᱟᱨ ᱯᱟᱹᱨᱥᱤ ᱨᱮᱱᱟᱜ ᱩᱯᱟᱫᱷᱤ ᱱᱚᱜᱼᱚᱭ ᱱᱤᱭᱟᱹ ᱵᱟᱨ ᱠᱚ ᱮᱢᱟᱫᱮᱱᱟ, ᱞᱟᱡᱟᱜ ᱡᱟᱹᱨᱩᱲ᱾ ᱩᱱᱠᱩ ᱮᱢᱚᱜ ᱵᱟᱞᱟ ᱦᱚᱸ ᱞᱟᱡᱟᱜ ᱡᱟᱹᱨᱩᱲ ᱟᱨ ᱦᱟᱛᱟᱣᱤᱡ ᱵᱟᱞᱟ ᱦᱚᱸ ᱞᱟᱡᱟᱜ ᱡᱟᱹᱨᱩᱲ᱾ ᱠᱟᱨᱚᱱ ᱱᱚᱝᱠᱟ ᱛᱮᱫᱚ ᱢᱤᱫᱴᱮᱡ ᱢᱟᱱᱮ ᱦᱩᱞᱜᱟᱹᱨᱤᱭᱟᱹ, ᱢᱤᱫᱴᱮᱡ ᱡᱟᱦᱟᱸᱭ ᱯᱟᱹᱨᱥᱤ ᱡᱤᱛᱠᱟᱹᱨᱤ ᱠᱟᱱᱟᱭ, ᱱᱩᱭᱮ ᱵᱚᱧᱪᱤᱛᱚᱜ ᱠᱟᱱᱟ, ᱱᱩᱭᱮ ᱚᱯᱚᱢᱟᱱᱚᱜ ᱠᱟᱱᱟ, ᱱᱩᱭᱮ ᱚᱯᱚᱢᱟᱱ ᱫᱮ ᱠᱟᱱᱟ ᱱᱩᱭ ᱥᱩᱵᱳᱫᱷ ᱦᱟᱸᱥᱫᱟ᱾ ᱠᱟᱨᱚᱱ ᱱᱩᱭ ᱵᱟᱝ ᱫᱚ ᱮᱢᱮᱞᱮ ᱛᱟᱦᱮᱸ ᱠᱟᱱ, ᱵᱟᱝ ᱫᱚ ᱮᱢᱯᱤ ᱛᱟᱦᱮᱸ ᱠᱟᱱᱟ, ᱪᱤᱞᱤ ᱛᱟᱦᱮᱸ ᱠᱟᱱᱟ ᱥᱩᱵᱳᱫᱷ ᱦᱟᱸᱥᱫᱟ? ᱪᱤᱞᱤ ᱛᱟᱦᱮᱸ ᱠᱟᱱᱟ? ᱥᱮ ᱚᱱᱟ ᱫᱩᱣᱟᱹᱨ ᱮ ᱵᱚᱞᱚ ᱫᱟᱲᱮᱭᱟᱫᱟ ᱛᱟᱦᱮᱱᱟ? ᱯᱨᱚᱫᱷᱟᱱ ᱢᱚᱱᱛᱨᱤ ᱥᱮ ᱵᱟᱫ ᱵᱟᱹᱠᱤ ᱡᱟᱭᱜᱟ ᱨᱮ ᱱᱚᱰᱮ ᱫᱚ ᱡᱟᱦᱟᱸᱭ ᱦᱚᱲ ᱜᱮᱠᱚ ᱧᱟᱯᱟᱢ ᱫᱟᱲᱮᱭᱟᱜᱼᱟ᱾ ᱡᱩᱫᱤ ᱩᱱᱤ ᱪᱤᱴᱷᱤ ᱡᱚᱢᱟᱭᱟ ᱟᱨ ᱪᱤᱴᱷᱤ ᱡᱚᱢᱟ ᱠᱟᱛᱮ ᱡᱩᱫᱤ ᱩᱱᱤ ᱴᱷᱮᱱ ᱮᱯᱚᱭᱮᱱᱴᱢᱮᱱᱴ ᱞᱮᱴᱟᱨ ᱮ ᱦᱟᱛᱟᱣᱟ, ᱮᱱᱠᱷᱟᱱ ᱫᱤᱱ ᱥᱚᱢᱚᱭ ᱱᱚᱝᱠᱟ ᱠᱚ ᱮᱢᱟ ᱠᱚᱣᱟ᱾ ᱡᱟᱦᱟᱸᱭ ᱮᱢᱯᱤ ᱦᱚᱛᱮ ᱛᱮᱜᱮ ᱥᱮ ᱮᱢᱮᱞᱮ ᱦᱚᱛᱮ ᱛᱮᱜᱮ ᱥᱮ ᱡᱟᱦᱟᱸᱭ ᱦᱚᱛᱮ ᱛᱮᱜᱮ ᱱᱚᱝᱠᱟ ᱦᱚᱛᱮ ᱛᱮᱠᱚ ᱧᱟᱯᱟᱢ ᱫᱟᱲᱮᱭᱟᱜᱼᱟ, ᱡᱩᱫᱤ ᱩᱱᱤ ᱥᱚᱢᱚᱭᱮ ᱮᱢᱟ ᱠᱚᱣᱟ᱾ ᱟᱫᱚ ᱩᱱᱤ ᱥᱟᱞᱟᱜ ᱧᱟᱯᱟᱢᱮᱱ ᱛᱮᱜᱮ ᱟᱨ ᱪᱷᱚᱵᱤ ᱛᱩᱞᱟᱹᱣ ᱠᱮᱫ ᱛᱮᱜᱮ ᱩᱱᱤ ᱯᱟᱹᱨᱥᱤ ᱡᱤᱛᱠᱟᱹᱨᱤᱭᱟᱹᱭ ᱦᱩᱭ ᱜᱚᱫ ᱮᱱᱟ᱾ ᱩᱱᱟᱹᱜ ᱥᱚᱦᱚᱡᱽ ᱠᱟᱱᱟ᱾ ᱟᱫᱚ ᱱᱤᱛᱚᱜ ᱱᱚᱜᱼᱚᱭ ᱟᱹᱰᱤᱜᱟᱱ ᱱᱚᱜᱼᱚᱭ ᱥᱟᱹᱨᱤ ᱫᱷᱚᱨᱚᱢ ᱞᱟᱹᱜᱤᱫ ᱞᱟᱹᱲᱦᱟᱹᱭ ᱠᱟᱱᱟ, ᱥᱟᱹᱨᱤ ᱫᱷᱚᱨᱚᱢ ᱞᱟᱹᱜᱤᱫ ᱟᱱᱫᱳᱞᱚᱱ ᱠᱮᱫᱟ᱾ ᱱᱤᱭᱟᱹ ᱤᱫᱤ ᱠᱟᱛᱮ ᱦᱚᱸ ᱪᱮᱫ ᱞᱮᱠᱟᱭ ᱞᱟᱹᱭ ᱞᱮᱫᱟ ᱡᱮ ᱥᱟᱹᱨᱤ ᱫᱷᱚᱨᱚᱢ ᱠᱳᱰ ᱫᱚ ᱟᱞᱮ ᱫᱚᱞᱮ ᱧᱟᱢ ᱠᱟᱫᱟ ᱞᱟᱦᱟᱨᱮ, ᱮᱠᱫᱚᱢ ᱠᱟᱜᱚᱡᱽ ᱨᱮ ᱚᱞ ᱠᱟᱛᱮ ᱠᱚ ᱩᱫᱩᱜ ᱜᱚᱫ ᱠᱮᱫᱟ᱾ ᱚᱱᱟ ᱢᱟᱱᱮ ᱵᱮᱠᱣᱟᱨᱰ ᱠᱞᱟᱥ ᱣᱮᱞᱯᱷᱮᱭᱟᱨ ᱰᱤᱯᱟᱨᱴᱢᱮᱱᱴ ᱠᱷᱚᱱ ᱢᱤᱫᱴᱮᱡ ᱚᱱᱟ ᱤᱭᱟᱹ ᱱᱟᱢᱵᱟᱨ ᱠᱚ ᱠᱮᱫᱟ ᱦᱚᱸᱜᱼᱚᱭ᱾ ᱟᱫᱚ ᱥᱟᱹᱨᱤ ᱫᱷᱚᱨᱚᱢ ᱠᱳᱰ ᱮᱢ ᱧᱟᱢ ᱠᱟᱜ ᱠᱷᱟᱡ ᱪᱮᱫᱟᱜ ᱱᱤᱛᱚᱜ ᱮᱢ ᱟᱱᱫᱳᱞᱚᱱ ᱫᱟ? ᱥᱟᱹᱨᱤ ᱫᱷᱚᱨᱚᱢ ᱠᱳᱰ ᱵᱤᱞ ᱪᱮᱫᱟᱜ ᱮᱢ ᱯᱟᱥ ᱦᱚᱪᱚᱭᱮᱫᱮ ᱠᱟᱱᱟ? ᱛᱚ ᱤᱱᱟᱹ ᱢᱟᱲᱟᱝ ᱨᱮ ᱵᱟᱰᱟᱭ ᱠᱟᱜ ᱢᱟ, ᱟᱥᱮᱠᱟ, ᱵᱟᱝᱜᱟᱞ ᱟᱥᱮᱠᱟ ᱪᱮᱫ ᱠᱚ ᱫᱟᱹᱵᱤᱭᱮᱫ ᱛᱟᱦᱮᱱᱚᱜᱼᱟ? ᱵᱟᱝᱜᱟᱞ ᱟᱥᱮᱠᱟᱣᱟᱜ ᱫᱟᱹᱵᱤ ᱦᱚᱸ ᱛᱟᱦᱮᱸ ᱠᱟᱱᱟ ᱥᱟᱨᱱᱟ ᱫᱷᱚᱨᱚᱢ᱾ ᱡᱮ ᱥᱟᱨᱱᱟ ᱫᱷᱚᱨᱚᱢ ᱞᱟᱹᱜᱤᱫ ᱠᱳᱞᱠᱟᱛᱟ ᱠᱚ ᱟᱹᱰᱤ ᱫᱚᱢ ᱤᱧ ᱦᱚᱸᱧ ᱪᱟᱞᱟᱣ ᱵᱟᱲᱟ ᱟᱠᱟᱱᱟ, ᱯᱨᱚᱢᱟᱱ ᱢᱮᱱᱟᱜᱼᱟ᱾ ᱚᱱᱟ ᱨᱮᱱᱟᱜ ᱯᱨᱚᱢᱟᱱ ᱟᱞᱮ ᱴᱷᱮᱱ ᱯᱨᱩᱯᱷ ᱢᱮᱱᱟᱜᱼᱟ᱾ ᱟᱨ ᱯᱨᱩᱯᱷ ᱡᱩᱫᱤ ᱠᱚ ᱠᱚᱠᱚᱭ ᱠᱷᱟᱱ ᱩᱱᱠᱩ ᱟᱡ ᱮ ᱢᱮᱱᱫᱟ ᱛᱚ RTI, ᱟᱯᱮ ᱡᱟᱦᱟᱸ ᱛᱤᱱᱟᱹᱜ ᱵᱟᱰᱟᱭᱟᱱ ᱦᱚᱲ ᱠᱚ ᱟᱨ ᱡᱟᱦᱟᱸ ᱛᱤᱱᱟᱹᱜ ᱢᱤᱰᱤᱭᱟ ᱠᱚ ᱵᱟᱫ ᱵᱟᱹᱠᱤ ᱠᱚ ᱢᱮᱱᱟᱜᱼᱟ, RTI ᱯᱮ, RTI ᱛᱟᱵᱚᱱ ᱯᱮ᱾ ᱟᱨ ᱥᱩᱵᱳᱫᱷ ᱦᱟᱸᱥᱫᱟ ᱡᱟᱦᱟᱸ ᱥᱟᱨᱱᱟ ᱫᱷᱚᱨᱚᱢ ᱡᱟᱦᱟᱸ ᱟᱥᱮᱠᱟ, ᱵᱟᱝᱜᱟᱞ ᱟᱥᱮᱠᱟ ᱠᱚ ᱞᱟᱹᱭᱮᱫ ᱛᱟᱦᱮᱱᱚᱜᱼᱟ, ᱟᱨ ᱚᱱᱟ RTI ᱯᱮ᱾ RTI ᱫᱚ ᱪᱮᱫ? ᱯᱨᱩᱯᱷ ᱞᱮ ᱮᱢᱟ ᱯᱮᱭᱟ ᱡᱮ ᱥᱟᱨᱱᱟ ᱫᱷᱚᱨᱚᱢ ᱛᱟᱦᱮᱸ ᱠᱟᱱᱟ ᱥᱮ ᱥᱟᱹᱨᱤ ᱫᱷᱚᱨᱚᱢ ᱛᱟᱦᱮᱸ ᱠᱟᱱᱟ᱾ ᱛᱚ ᱟᱞᱮ ᱫᱚ ᱚᱱᱟ ᱵᱤᱛᱚᱨᱠᱚ ᱨᱮᱫᱚ ᱟᱞᱮ ᱵᱟᱞᱮ ᱪᱟᱞᱟᱜ ᱠᱟᱱᱟ, ᱥᱟᱨᱱᱟ ᱦᱳᱠ ᱥᱟᱹᱨᱤ ᱦᱳᱠ᱾ ᱢᱮᱱᱠᱷᱟᱱ ᱱᱩᱭ ᱟᱡ ᱦᱟᱭᱞᱟᱭᱤᱴᱚᱜ ᱞᱟᱹᱜᱤᱫ ᱛᱮ ᱦᱤᱨᱳ ᱵᱮᱱᱟᱣ ᱥᱟᱱᱟᱭᱮᱫᱮ ᱠᱟᱱᱟ᱾ ᱡᱚᱛᱚ ᱥᱮᱫ ᱠᱟᱛᱮ ᱜᱮ ᱦᱟᱸᱰᱮ ᱞᱟᱹᱭᱚᱜ ᱠᱟᱱᱟ ᱯᱟᱹᱨᱥᱤ ᱡᱤᱛᱠᱟᱹᱨᱤᱭᱟᱹ᱾ ᱱᱩᱱᱟᱹᱜ ᱵᱚᱠᱟ ᱦᱚᱲ ᱫᱚ ᱫᱩᱱᱤᱭᱟᱹ ᱨᱮ ᱵᱟᱹᱧ ᱧᱮᱞ ᱠᱟᱜ ᱠᱚᱣᱟ᱾ ᱥᱤᱠᱷᱱᱟᱹᱛ ᱦᱚᱲ ᱠᱟᱱᱟᱢ, ᱟᱢᱟᱜ ᱢᱟᱹᱱ ᱢᱚᱦᱚᱨ ᱫᱚᱦᱚᱭ ᱛᱟᱢ, ᱥᱤᱠᱷᱱᱟᱹᱛ ᱨᱮᱱᱟᱜ ᱢᱚᱨᱡᱟᱫᱟ ᱫᱚᱦᱚᱭ ᱛᱟᱢ᱾ ᱢᱮᱱᱠᱷᱟᱱ ᱡᱟᱦᱟᱸ ᱥᱟᱹᱨᱤ ᱠᱟᱛᱷᱟ ᱚᱱᱟ ᱪᱮᱫᱟᱜ ᱮᱢ ᱮᱲᱮ ᱦᱚᱪᱚᱭᱮᱫᱟ? ᱟᱨᱮᱢ ᱞᱟᱹᱭᱫᱟ ᱟᱞᱮ ᱫᱚ ᱥᱟᱹᱨᱤ, ᱡᱚᱛᱚ ᱨᱮᱜᱮ ᱥᱟᱹᱨᱤ, ᱮᱲᱮ ᱠᱟᱛᱷᱟ ᱵᱟᱞᱮ ᱞᱟᱹᱭᱟ᱾ ᱟᱨ ᱪᱮᱫ ᱮᱢ ᱞᱟᱹᱭᱫᱟ ᱟᱢ? ᱟᱢ ᱵᱟᱰᱟᱭ ᱢᱮ, ᱟᱢ ᱪᱮᱫ ᱮᱢ ᱞᱟᱹᱭᱫᱟ? ᱟᱨ ᱵᱟᱢ ᱵᱟᱰᱟᱭ ᱠᱷᱟᱡ ᱡᱟᱦᱟᱸ ᱛᱤᱱᱟᱹᱜ ᱟᱯᱮ ᱢᱮᱱᱟᱜ ᱯᱮᱭᱟ, ᱱᱚᱜᱼᱚ ᱱᱚᱣᱟ ᱵᱳᱭ ᱯᱟᱲᱦᱟᱣ ᱯᱮ, ᱥᱟᱱᱛᱟᱞᱤ ᱵᱷᱟᱥᱟ ᱴᱟᱨᱱᱤᱝ ᱯᱚᱭᱮᱱᱴ, ᱱᱚᱣᱟ ᱯᱟᱲᱦᱟᱣ ᱯᱮ᱾ ᱱᱚᱣᱟ ᱨᱮ ᱡᱚᱛᱚ ᱚᱞ ᱢᱮᱱᱟᱜᱼᱟ᱾ ᱟᱨ ᱟᱡ ᱡᱟᱦᱟᱸ ᱪᱷᱚᱵᱤ ᱫᱮᱠᱷᱟᱣ ᱫᱟ, ᱛᱚ ᱱᱚᱜᱼᱚᱭ ᱢᱤᱫᱴᱮᱡ ᱪᱷᱚᱵᱤ ᱧᱮᱞ ᱯᱮ, ᱱᱚᱣᱟ ᱪᱷᱚᱵᱤ ᱧᱮᱞ ᱯᱮ᱾ ᱚᱱᱟ ᱥᱟᱞᱟᱜ ᱛᱮ ᱟᱯᱮ ᱤᱭᱩᱴᱩᱵᱽ ᱨᱮ ᱥᱟᱨᱪ ᱯᱮ, ᱯᱟᱨᱞᱟᱢᱮᱱᱴ ᱨᱮ ᱛᱤᱱᱟᱹᱜ ᱵᱷᱳᱴ ᱛᱮ ᱡᱤᱛᱠᱟᱹᱨ ᱟᱠᱟᱱᱟ, ᱛᱤᱱᱟᱹᱜ ᱥᱚᱢᱚᱭ ᱨᱮ ᱛᱤᱱᱟᱹᱜ ᱪᱮᱫ ᱞᱮᱠᱟᱱ ᱵᱷᱳᱴ, ᱛᱤᱱ ᱥᱚᱢᱚᱭ ᱨᱮ ᱯᱟᱹᱨᱥᱤ ᱡᱤᱛᱠᱟᱹᱨ ᱨᱮ ᱥᱟᱞᱠᱷᱟᱱ ᱢᱩᱨᱢᱩ ᱠᱟᱛᱷᱟᱭ ᱫᱚᱦᱚ ᱞᱮᱫᱟ, ᱟᱨ ᱥᱩᱵᱳᱫᱷ ᱦᱟᱸᱥᱫᱟ ᱚᱠᱟᱨᱮ ᱠᱟᱛᱷᱟᱭ ᱫᱚᱦᱚ ᱞᱮᱫᱟ ᱯᱟᱹᱨᱥᱤ ᱡᱤᱛᱠᱟᱹᱨ, ᱯᱟᱹᱨᱥᱤ ᱥᱮᱞᱮᱫ ᱨᱮᱱᱟᱜ᱾ ᱱᱚᱣᱟ ᱠᱟᱹᱱᱩᱱ ᱥᱚᱝᱵᱤᱫᱷᱟᱱ ᱨᱮᱱᱟᱜ ᱠᱟᱛᱷᱟ ᱠᱟᱱᱟ, ᱟᱭᱤᱱ ᱨᱮᱱᱟᱜ ᱠᱟᱛᱷᱟ ᱠᱟᱱᱟ, ᱞᱳᱠᱥᱚᱵᱷᱟ ᱨᱮᱱᱟᱜ ᱠᱟᱛᱷᱟ ᱠᱟᱱᱟ, ᱯᱟᱨᱞᱟᱢᱮᱱᱴ ᱨᱮᱱᱟᱜ ᱠᱟᱛᱷᱟ ᱠᱟᱱᱟ᱾ ᱱᱚᱰᱮ ᱥᱟᱱᱟᱢᱟᱜ ᱞᱮᱠᱟᱱ ᱵᱤᱞ ᱯᱟᱥᱚᱜᱼᱟ, ᱱᱚᱰᱮ ᱥᱟᱱᱟᱢᱟᱜ ᱞᱮᱠᱟᱱ ᱵᱤᱞ ᱵᱟᱡᱮᱴ ᱮᱦᱚᱵᱚᱜᱼᱟ, ᱥᱩᱨᱩᱜ, ᱢᱟᱱᱮ ᱮᱛᱚᱦᱚᱵᱚᱜᱼᱟ᱾ ᱟᱨ ᱟᱹᱰᱤᱜᱟᱱ ᱱᱮᱛᱟ ᱢᱮᱱᱟᱜ ᱠᱚᱣᱟ᱾ ᱟᱨ ᱱᱚᱝᱠᱟᱱ ᱠᱚ ᱥᱟᱞᱟᱜ ᱛᱮ ᱱᱩᱭ ᱥᱩᱵᱳᱫᱷ ᱦᱟᱸᱥᱫᱟ ᱞᱮᱠᱟᱱ ᱢᱤᱫᱴᱮᱡ ᱩᱱᱠᱩ ᱞᱩᱲᱩ ᱠᱚ ᱢᱮᱱᱟᱜ ᱠᱚᱣᱟ ᱠᱤᱪᱷᱩ ᱠᱤᱪᱷᱩ ᱟᱨᱦᱚᱸ᱾ ᱱᱩᱠᱩ ᱠᱚ ᱞᱟᱹᱭᱫᱟ, ᱵᱟᱝ, ᱚᱱᱟ ᱫᱚ 7 ᱛᱟᱹᱨᱤᱠᱷ ᱥᱮᱞᱮᱫ ᱟᱠᱟᱱᱟ, ᱡᱟᱱᱩᱣᱟᱨᱤ ᱥᱮ ᱯᱷᱮᱵᱽᱨᱩᱣᱟᱨᱤ ᱠᱚ ᱞᱟᱹᱭᱫᱟ 7 ᱛᱟᱹᱨᱤᱠᱷ᱾ ᱟᱨᱮ ᱞᱩᱲᱩ, ᱟᱯᱮ ᱵᱟᱰᱟᱭ ᱠᱟᱜ ᱯᱮ, ᱞᱳᱠᱥᱚᱵᱷᱟ ᱨᱮᱜᱮ ᱵᱤᱞ ᱫᱚ ᱯᱟᱥᱚᱜᱼᱟ᱾ ᱚᱱᱟ ᱵᱤᱞ ᱯᱟᱥ ᱠᱟᱛᱮᱫ ᱜᱮ ᱚᱱᱟ ᱫᱚ ᱨᱟᱥᱴᱨᱚᱯᱚᱛᱤ ᱴᱷᱮᱡ ᱪᱟᱞᱟᱜᱼᱟ᱾ ᱛᱚ ᱨᱟᱥᱴᱨᱚᱯᱚᱛᱤ ᱥᱤᱜᱽᱱᱮᱪᱟᱨ ᱠᱮᱫ ᱠᱷᱟᱱ ᱩᱱ ᱦᱤᱞᱳᱜ ᱜᱮᱢ ᱤᱭᱟᱹᱭᱟ? ᱜᱤᱫᱽᱨᱟᱹ ᱪᱮᱫ ᱠᱚ ᱢᱮᱛᱟᱜ ᱠᱟᱱᱟ ᱧᱩᱛᱩᱢ, ᱢᱟᱱᱮ ᱟᱢ, ᱢᱟᱱᱮ ᱜᱤᱫᱽᱨᱟᱹᱣᱟᱜ ᱰᱮᱴ ᱚᱯᱷ ᱵᱟᱨᱛᱷ ᱫᱚ ᱚᱠᱟ ᱦᱤᱞᱳᱜ ᱮᱢ ᱞᱮᱠᱷᱟᱭᱟ? ᱜᱤᱫᱽᱨᱟᱹᱣᱟᱜ ᱰᱮᱴ ᱚᱯᱷ ᱵᱟᱨᱛᱷ ᱫᱚ ᱚᱠᱟᱨᱮᱢ ᱞᱮᱠᱷᱟᱭᱟ? ᱱᱤᱢ ᱫᱟᱜ ᱢᱟᱹᱰᱤ ᱦᱤᱞᱳᱜ ᱥᱮ ᱚᱠᱟ ᱦᱤᱞᱳᱜ ᱡᱟᱱᱟᱢ ᱠᱟᱱ ᱩᱱ ᱦᱤᱞᱳᱜ ᱮᱢ ᱚᱞ ᱦᱚᱪᱚᱭᱟ? ᱟᱫᱚ ᱱᱩᱠᱩ ᱵᱚᱠᱟ ᱵᱩᱲᱵᱟᱠ ᱠᱚ, ᱱᱩᱠᱩ ᱵᱟᱰᱟᱭ ᱯᱮ, ᱥᱟᱹᱨᱤ ᱠᱟᱛᱷᱟ ᱟᱞᱚᱯᱮ ᱮᱲᱮᱭᱟ, ᱥᱟᱹᱨᱤ ᱠᱟᱛᱷᱟ ᱤᱫᱤ ᱟᱞᱚᱯᱮ ᱠᱚᱱᱵᱷᱟᱨᱴᱟ᱾ ᱥᱟᱹᱨᱤ ᱠᱟᱛᱷᱟ ᱫᱚ ᱥᱟᱹᱨᱤᱭᱟᱜ ᱜᱮ ᱞᱟᱹᱭ ᱢᱮ᱾ ᱟᱢ ᱩᱱᱟᱹᱜ ᱵᱟᱰᱟᱭ ᱥᱟᱱᱟ ᱢᱮ ᱠᱷᱟᱱ RTI ᱢᱮ ᱡᱮ ᱥᱟᱹᱨᱤ ᱠᱟᱱᱟᱭ ᱥᱮ ᱵᱟᱝ ᱠᱟᱱᱟᱭ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱟᱨ ᱚᱱᱟ ᱞᱟᱹᱜᱤᱫ ᱛᱮ ᱱᱚᱰᱮ ᱪᱤᱛᱟᱹᱨ ᱢᱮᱱᱟᱜᱼᱟ, ᱥᱳᱱᱤᱭᱟ ᱜᱟᱱᱫᱷᱤ ᱥᱟᱞᱟᱜ ᱪᱮᱫ ᱞᱮᱠᱟ ᱠᱚᱱᱵᱷᱤᱱᱥ ᱠᱟᱛᱮᱫ, ᱩᱱ ᱥᱚᱢᱚᱭ ᱵᱤᱡᱮᱯᱤᱭᱟᱜ ᱢᱮᱡᱚᱨᱤᱴᱤ ᱯᱟᱨᱥᱮᱱᱴ ᱵᱷᱳᱴ ᱵᱟᱝ ᱛᱟᱦᱮᱸ ᱠᱟᱱᱟ, ᱚᱱᱟ ᱢᱮᱡᱚᱨᱤᱴᱤ ᱯᱟᱨᱥᱮᱱᱴ ᱨᱮ ᱛᱟᱦᱮᱸ ᱠᱟᱱᱟ ᱠᱚᱝᱜᱨᱮᱥ ᱠᱚᱣᱟᱜ᱾ ᱥᱳᱱᱤᱭᱟ ᱜᱟᱱᱫᱷᱤ, ᱱᱚᱰᱮ ᱯᱨᱤᱭᱚ ᱨᱚᱧᱡᱚᱱ ᱫᱟᱥ ᱢᱩᱱᱥᱤ, ᱡᱟᱦᱟᱸᱭ ᱵᱟᱹᱱᱩᱭᱟ, ᱱᱩᱭ ᱠᱚᱱᱵᱷᱤᱱᱥ ᱠᱟᱛᱮᱫ, ᱯᱨᱤᱭᱚ ᱨᱚᱧᱡᱚᱱ ᱫᱟᱥ ᱢᱩᱱᱥᱤ ᱠᱚᱱᱵᱷᱤᱱᱥ ᱠᱟᱛᱮᱫ, ᱥᱳᱱᱤᱭᱟ ᱜᱟᱱᱫᱷᱤ ᱠᱚᱱᱵᱷᱤᱱᱥ ᱠᱟᱛᱮᱫ, ᱛᱟᱨᱯᱚᱨ ᱢᱮᱡᱚᱨᱤᱴᱤ ᱵᱷᱳᱴ ᱦᱮᱡ ᱟᱠᱟᱱᱟ ᱞᱳᱠᱥᱚᱵᱷᱟ ᱨᱮ᱾ ᱟᱨ ᱞᱳᱠᱥᱚᱵᱷᱟ ᱨᱮ ᱢᱮᱡᱚᱨᱤᱴᱤ ᱵᱷᱳᱴ ᱦᱮᱡ ᱠᱟᱛᱮᱫ ᱥᱟᱱᱛᱟᱞᱤ ᱯᱟᱹᱨᱥᱤ ᱡᱤᱛᱠᱟᱹᱨ ᱟᱠᱟᱱᱟ, ᱥᱮ ᱚᱱᱟ ᱨᱮᱱᱟᱜ ᱵᱤᱞ ᱯᱟᱥ ᱟᱠᱟᱱᱟ᱾ ᱚᱱᱟ ᱥᱟᱞᱟᱜ ᱛᱮ ᱟᱨᱚ ᱢᱚᱬᱮ ᱜᱚᱴᱮᱡ ᱯᱟᱹᱨᱥᱤ ᱵᱤᱞ ᱯᱟᱥ ᱟᱠᱟᱱᱟ᱾ ᱵᱳᱰᱳ ᱨᱮᱱᱟᱜ ᱯᱟᱹᱨᱥᱤ ᱨᱮᱱᱟᱜ ᱵᱤᱞ ᱨᱮᱱᱟᱜ ᱠᱟᱛᱷᱟ ᱛᱟᱦᱮᱸ ᱠᱟᱱᱟ᱾ ᱯᱚᱨᱮ ᱚᱱᱟ ᱠᱚᱱᱵᱷᱮᱱᱥᱚᱱ ᱛᱮ, ᱥᱳᱱᱤᱭᱟ ᱜᱟᱱᱫᱷᱤ ᱠᱚᱱᱵᱷᱮᱱᱥᱚᱱ ᱛᱮ ᱥᱟᱱᱛᱟᱞᱤ ᱵᱷᱟᱥᱟ ᱨᱟᱠᱟᱵ ᱮᱱᱟ᱾ ᱚᱱᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱳᱱᱤᱭᱟ ᱜᱟᱱᱫᱷᱤ ᱠᱚᱱᱵᱷᱤᱱᱥ ᱠᱮᱫᱮᱭᱟ ᱚᱱᱟ ᱵᱤᱞ ᱥᱚᱢᱚᱭ᱾ ᱩᱱ ᱥᱚᱢᱚᱭ ᱥᱳᱱᱤᱭᱟ ᱜᱟᱱᱫᱷᱤ ᱛᱟᱠᱚ ᱠᱚ ᱵᱤᱨᱳᱫᱷ ᱞᱮᱫᱟ, ᱡᱩᱫᱤ ᱥᱟᱱᱛᱟᱞᱤ ᱯᱟᱹᱨᱥᱤ ᱡᱩᱫᱤ ᱵᱟᱝ ᱨᱟᱠᱟᱵᱟ, ᱮᱱᱠᱷᱟᱱ ᱵᱳᱰᱳ ᱦᱚᱸ ᱵᱟᱞᱮ, ᱢᱟ ᱪᱮᱫ ᱞᱮᱠᱟ ᱨᱮᱯᱮ ᱥᱮᱞᱮᱫ ᱫᱟᱲᱮᱭᱟᱜ ᱠᱟᱱᱟ, ᱮᱱᱠᱷᱟᱱ ᱟᱞᱮ ᱯᱚᱨᱮ ᱵᱷᱳᱴ ᱵᱟᱞᱮ ᱮᱢᱟ᱾ ᱩᱱ ᱥᱚᱢᱚᱭ ᱠᱚ ᱢᱮᱱᱫᱟ, ᱴᱷᱤᱠ ᱜᱮᱭᱟ, ᱛᱟᱦᱚᱞᱮ ᱥᱟᱱᱛᱟᱞᱤ ᱦᱚᱸ᱾ ᱚᱱᱟ ᱥᱟᱞᱟᱜ ᱠᱚᱝᱠᱚᱱᱤ, ᱰᱳᱜᱽᱨᱤ ᱟᱨ ᱢᱟᱭᱛᱷᱤᱞᱤ, ᱱᱚᱣᱟ ᱠᱚ ᱥᱮᱞᱮᱫ ᱮᱱᱟ ᱢᱚᱬᱮ ᱜᱚᱴᱮᱡ ᱯᱟᱹᱨᱥᱤ ᱢᱤᱫ ᱫᱚᱢ ᱛᱮ᱾ ᱛᱚ ᱚᱱᱟ ᱨᱮᱱᱟᱜ ᱦᱤᱥᱴᱨᱤ ᱢᱟ ᱵᱟᱢ ᱞᱟᱹᱭᱮᱫ ᱠᱟᱱ ᱫᱚ᱾ ᱟᱢ ᱥᱟᱱᱛᱟᱞᱤ ᱯᱟᱹᱨᱥᱤ ᱟᱡᱛᱮ ᱥᱮᱞᱮᱫ ᱮᱱᱟ, ᱦᱚᱭ ᱛᱮ ᱥᱮᱞᱮᱫ ᱮᱱᱟ᱾ ᱥᱩᱵᱳᱫᱷ ᱦᱟᱸᱥᱫᱟ ᱚᱸᱰᱮ ᱯᱨᱚᱫᱷᱟᱱ ᱢᱚᱱᱛᱨᱤ ᱥᱟᱞᱟᱜ ᱯᱟᱹᱨᱥᱤ ᱥᱮᱞᱮᱫ ᱮᱱ ᱫᱚᱥᱟᱨ ᱦᱤᱞᱳᱜ ᱠᱚ ᱧᱟᱯᱟᱢ ᱟᱠᱟᱱᱟ᱾ ᱟᱨ ᱯᱨᱚᱫᱷᱟᱱ ᱢᱚᱱᱛᱨᱤ ᱪᱮᱫ ᱮ ᱢᱮᱛᱟ ᱠᱚ ᱛᱟᱦᱮᱱᱟ? "ᱵᱚᱦᱩᱛ ᱫᱮᱨ ᱠᱟᱨ ᱫᱤᱭᱟ, ᱵᱚᱦᱩᱛ ᱫᱮᱨ ᱦᱳ ᱜᱮᱭᱟ᱾" ᱦᱮᱸ, ᱚᱱᱟ ᱞᱟᱦᱟᱨᱮ ᱯᱟᱹᱨᱥᱤ ᱢᱟ ᱥᱮᱞᱮᱫ ᱟᱠᱟᱱᱟ᱾ ᱡᱟᱦᱟᱸᱭ ᱯᱟᱹᱨᱥᱤ ᱥᱮᱞᱮᱫ ᱥᱚᱢᱚᱭ ᱠᱚ ᱛᱟᱦᱮᱸ ᱠᱟᱱᱟ, ᱩᱱᱠᱩ ᱠᱩᱞᱤ ᱠᱚᱯᱮ᱾ ᱢᱤᱫᱴᱮᱡ ᱤᱭᱩᱴᱩᱵᱽ, ᱢᱤᱫᱴᱮᱡ ᱯᱷᱮᱥᱵᱩᱠ ᱨᱮ ᱢᱤᱫᱴᱮᱡ ᱯᱩᱨᱩᱞᱤᱭᱟᱹ ᱢᱮᱫᱽᱱᱟᱯᱩᱨ ᱥᱮᱫ ᱨᱮᱱ ᱦᱚᱲ, ᱟᱥᱮᱠᱟ ᱨᱮᱱ ᱠᱟᱱᱟᱭ, ᱱᱤᱛᱚᱜ ᱵᱟᱹᱱᱩᱭᱟ᱾ ᱯᱷᱮᱥᱵᱩᱠ ᱠᱚᱨᱮ ᱧᱮᱞ ᱢᱮ, ᱟᱨᱦᱚᱸ ᱜᱟᱯᱟᱧ ᱤᱭᱟᱹ ᱜᱚᱫ ᱠᱟᱜ ᱠᱟᱱᱟ, ᱥᱮᱭᱟᱨ ᱜᱚᱫ ᱠᱟᱜ ᱠᱟᱱᱟ᱾ ᱩᱱᱤ ᱩᱱᱠᱩ ᱠᱚᱠᱚ ᱛᱟᱦᱮᱸ ᱠᱟᱱᱟ, ᱩᱱᱤ ᱞᱟᱹᱭ ᱫᱟᱲᱮᱭᱟᱜ ᱠᱟᱱᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱠᱟᱛᱷᱟ᱾ ᱚᱠᱚᱭᱴᱟᱜ ᱱᱮᱛᱟ ᱥᱟᱞᱟᱜ ᱵᱚᱞᱮ ᱢᱤᱫ ᱵᱚᱪᱷᱚᱨ ᱵᱟᱭ ᱨᱚᱲ ᱞᱮᱫᱟ ᱥᱟᱞᱠᱷᱟᱱ ᱢᱩᱨᱢᱩᱭ ᱦᱮᱡ ᱮᱱ ᱠᱷᱟᱹᱛᱤᱨ ᱛᱮ᱾ ᱱᱤᱛᱚᱜ ᱩᱱᱤ ᱵᱟᱹᱱᱩᱭᱟ, ᱟᱨ ᱩᱱᱤ ᱡᱚᱛᱚᱭ ᱞᱟᱹᱭ ᱫᱟᱲᱮᱭᱟᱜ ᱠᱟᱱᱟ᱾ ᱟᱨ ᱥᱩᱵᱳᱫᱷ ᱦᱟᱲᱟᱢ ᱫᱚ ᱚᱸᱰᱮ ᱮᱠᱫᱚᱢᱮ ᱪᱟᱞᱟᱣ ᱜᱚᱫ ᱮᱱᱟ, ᱯᱨᱚᱫᱷᱟᱱ ᱢᱚᱱᱛᱨᱤ ᱥᱟᱞᱟᱜ ᱮ ᱫᱩᱲᱩᱵ ᱜᱚᱫ ᱮᱱᱟ, ᱮᱠᱟ ᱥᱟᱱᱛᱟᱞᱤ ᱯᱟᱹᱨᱥᱤ ᱥᱮᱞᱮᱫ ᱜᱚᱫ ᱮᱱᱟ᱾ ᱮᱠᱟ ᱯᱟᱹᱨᱥᱤ ᱣᱟᱨᱰ ᱠᱚ ᱮᱢᱟ ᱜᱚᱫ ᱟᱫᱮᱭᱟ ᱱᱚᱰᱮ᱾ ᱞᱟᱡᱟᱣ ᱡᱟᱹᱨᱩᱲ ᱱᱩᱭ, ᱞᱟᱡᱟᱣ ᱛᱮ ᱠᱩᱴᱨᱟᱹᱜ ᱡᱟᱹᱨᱩᱲ᱾ ᱚᱱᱟ ᱦᱚᱸ 20 ᱥᱟᱞ ᱵᱟᱫ ᱯᱟᱹᱨᱥᱤ ᱡᱤᱛᱠᱟᱹᱨ ᱢᱮᱱᱛᱮ ᱠᱚ ᱥᱟᱨᱦᱟᱣ ᱮᱫᱮ ᱠᱟᱱᱟ᱾ ᱩᱱᱠᱩ ᱥᱟᱨᱦᱟᱣ ᱵᱟᱞᱟ ᱦᱚᱸ ᱞᱟᱡᱟᱜ ᱡᱟᱹᱨᱩᱲ, ᱮᱢᱚᱜ ᱵᱟᱞᱟ ᱦᱚᱸ ᱞᱟᱡᱟᱜ ᱡᱟᱹᱨᱩᱲ, ᱟᱨ ᱩᱱᱤ ᱦᱟᱛᱟᱣᱤᱡ ᱵᱟᱞᱟ ᱦᱚᱸ ᱞᱟᱡᱟᱜ ᱡᱟᱹᱨᱩᱲ᱾ ᱠᱚ ᱞᱟᱡᱟᱜ ᱵᱟᱹᱱᱩᱜ ᱦᱚᱲᱟᱜ ᱪᱤᱱᱛᱟᱹ ᱵᱷᱟᱵᱽᱱᱟ ᱠᱟᱱᱟ ᱱᱤᱭᱟᱹ ᱫᱚ᱾ ᱱᱚᱣᱟ ᱨᱮ ᱧᱮᱞ ᱯᱮ, ᱚᱠᱚᱭ ᱠᱚ ᱥᱟᱨᱦᱟᱣ ᱟᱠᱟᱫᱮᱭᱟ᱾ ᱱᱚᱜᱼᱚᱭ ᱧᱮᱞ ᱢᱟᱯᱮ, ᱯᱨᱤᱭᱚᱨᱚᱧᱡᱚᱱ ᱨᱟᱡᱽᱵᱚᱝᱥᱤ ᱡᱟᱦᱟᱸᱭ ᱜᱚᱲᱚ ᱞᱮᱱᱛᱮ, ᱧᱮᱞᱮ ᱯᱮ, 8 ᱥᱤᱰᱩᱞ ᱨᱮᱱᱟᱜ ᱚᱱᱟ ᱤᱭᱟᱹ ᱠᱚ ᱮᱢ ᱠᱟᱣᱫᱮᱭᱟ, ᱥᱟᱨᱦᱟᱣ ᱥᱤᱨᱯᱟᱹ ᱠᱚ ᱮᱢ ᱠᱟᱣᱫᱮᱭᱟ᱾ ᱱᱚᱣᱟ ᱧᱮᱞ ᱯᱮ, ᱥᱟᱱᱛᱟᱞᱤ ᱵᱷᱟᱥᱟ ᱢᱳᱨᱪᱟ ᱠᱷᱚᱱ ᱧᱮᱞ ᱛᱟᱵᱚᱱ ᱯᱮ, 24 ᱡᱟᱱᱩᱣᱟᱨᱤ 2004 ᱨᱮ ᱚᱠᱟ ᱨᱮᱠᱚ ᱮᱢ ᱠᱟᱫᱮᱭᱟ, ᱚᱱᱟ ᱦᱚᱸ ᱵᱟᱰᱟᱭ ᱠᱟᱜ ᱢᱟ᱾ ᱠᱳᱞᱠᱟᱛᱟ, ᱵᱷᱟᱥᱟ ᱵᱤᱡᱚᱭ ᱨᱮᱞᱤ ᱢᱳᱨᱪᱟ ᱫᱟᱨᱟ ᱠᱚ ᱥᱚᱱᱢᱟᱱ ᱟᱠᱟᱫᱮᱭᱟ᱾ ᱚᱸᱰᱮ ᱟᱹᱰᱤ ᱜᱟᱱ ᱦᱚᱲ ᱠᱚ ᱡᱟᱣᱨᱟ ᱞᱮᱱᱟ, ᱵᱟᱰᱟᱭ ᱠᱟᱜ ᱢᱟ᱾ ᱩᱱ ᱥᱚᱢᱚᱭ ᱪᱮᱫᱟᱜ ᱵᱟᱢ ᱵᱤᱨᱳᱫ ᱞᱮᱫᱟ? ᱟᱢᱮᱢ ᱞᱟᱹᱭᱚᱜ ᱠᱟᱱᱟ ᱥᱮ ᱨᱮᱞᱮᱢ ᱢᱤᱫ ᱫᱚᱢᱮᱢ ᱰᱟᱠᱮᱴ ᱞᱟᱜᱟ ᱞᱮᱫᱟ, ᱨᱮᱞᱮᱢ ᱚᱯᱷ ᱞᱟᱜᱟ ᱞᱮᱫᱟ? ᱥᱟᱱᱟᱢᱟᱜ ᱡᱟᱭᱜᱟ ᱨᱮᱱᱟᱜ ᱪᱷᱚᱵᱤ ᱠᱚᱨᱮ ᱦᱚᱸ ᱱᱚᱣᱟ ᱠᱚᱨᱮ ᱢᱮᱱᱟᱭ ᱜᱮᱭᱟ᱾ ᱚᱱᱟ ᱪᱩᱠᱩ ᱪᱩᱠᱩ ᱠᱩᱢᱵᱽᱲᱩ ᱞᱮᱠᱟ ᱛᱟᱭᱱᱚᱢ ᱥᱮᱫ ᱨᱮ ᱫᱟᱱᱟᱝ ᱨᱮ ᱛᱤᱸᱜᱩ ᱟᱠᱟᱱᱟ᱾ ᱱᱚᱣᱟ ᱠᱚᱨᱮ ᱦᱚᱸ ᱢᱮᱱᱟᱭᱟ, ᱠᱩᱢᱵᱽᱲᱩ ᱞᱮᱠᱟ ᱱᱚᱛᱮ ᱨᱮ ᱫᱟᱱᱟᱝ ᱥᱮᱫ ᱨᱮ ᱛᱤᱸᱜᱩ ᱟᱠᱟᱱᱟ᱾ ᱥᱩᱵᱳᱫᱷ ᱦᱟᱸᱥᱫᱟ, ᱟᱨᱮ ᱞᱟᱹᱭᱚᱜ ᱠᱟᱱᱟ ᱯᱟᱹᱨᱥᱤ ᱡᱤᱛᱠᱟᱹᱨᱤᱭᱟᱹ᱾ ᱞᱟᱡᱟᱵ ᱡᱟᱹᱨᱩᱲ ᱱᱩᱭ᱾ ᱚᱱᱟ ᱞᱮᱠᱟᱛᱮ ᱚᱱᱟ ᱥᱟᱹᱨᱤ ᱫᱷᱚᱨᱚᱢ ᱦᱚᱸ ᱢᱤᱫ ᱫᱚᱢ ᱦᱟᱸᱰᱮ ᱪᱟᱞᱟᱣ ᱠᱟᱛᱮ ᱥᱟᱹᱨᱤᱭ ᱞᱟᱹᱭᱟ, ᱱᱟᱸᱰᱮ ᱪᱟᱞᱟᱣ ᱠᱟᱛᱮ ᱡᱷᱟᱲᱠᱷᱚᱸᱰ ᱨᱮ ᱪᱟᱞᱟᱣ ᱠᱟᱛᱮ ᱥᱟᱨᱱᱟᱭ ᱞᱟᱹᱭᱟ᱾ ᱛᱚ ᱟᱥᱮᱠᱟ ᱢᱟ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱞᱮᱫᱟ᱾ ᱛᱚ ᱡᱷᱟᱲᱠᱷᱚᱸᱰ ᱟᱥᱮᱠᱟ ᱥᱟᱨᱱᱟ, ᱩᱲᱤᱥᱥᱟ ᱟᱥᱮᱠᱟ ᱥᱟᱨᱱᱟ, ᱟᱥᱟᱢ ᱟᱥᱮᱠᱟ ᱥᱟᱨᱱᱟ, ᱟᱨ ᱱᱩᱭ ᱱᱮᱯᱟᱞ ᱟᱥᱮᱠᱟ, ᱱᱮᱯᱟᱞ ᱦᱚᱞᱟ ᱢᱟᱦᱫᱮᱨ ᱠᱚ ᱪᱟᱞᱟᱣ ᱵᱟᱰᱟᱭ ᱢᱮᱱᱟᱜᱼᱟ, ᱚᱸᱰᱮ ᱦᱚᱸ ᱥᱟᱨᱱᱟ᱾ ᱟᱨ ᱱᱚᱰᱮ ᱵᱟᱝᱜᱟᱞ ᱨᱮᱫᱚᱭ ᱞᱟᱹᱭᱟ ᱮᱠᱫᱚᱢ ᱠᱚᱲᱟᱢ ᱪᱮᱴᱟᱜ ᱠᱟᱛᱮ ᱞᱟᱹᱭᱟ, "ᱤᱧ ᱫᱚ ᱥᱟᱹᱨᱤ, ᱥᱟᱹᱨᱤ ᱥᱟᱹᱨᱤᱧ ᱞᱟᱹᱭᱟ, ᱥᱟᱹᱨᱤ ᱥᱟᱹᱨᱤ ᱠᱟᱛᱷᱟ ᱞᱟᱹᱭ, ᱚᱱᱟᱛᱮ ᱤᱧ ᱫᱚ ᱥᱟᱹᱨᱤ᱾" ᱪᱮᱫ ᱛᱤᱱᱟᱹᱜ ᱥᱟᱹᱨᱤᱢ ᱞᱟᱹᱭᱫᱟ? ᱚᱱᱟ ᱫᱚ ᱫᱤᱥᱚᱢ ᱦᱚᱲ ᱥᱟᱱᱟᱢ ᱠᱚ ᱵᱟᱰᱟᱭᱟ᱾ ᱥᱟᱹᱨᱤ ᱫᱷᱚᱨᱚᱢ ᱠᱟᱱᱟ, ᱴᱷᱤᱠ ᱜᱮᱭᱟ, ᱡᱟᱦᱟᱸᱭ ᱯᱮ ᱞᱟᱹᱭᱮᱫ ᱛᱟᱵᱚᱱᱟ, ᱤᱧ ᱫᱚ ᱚᱱᱟ ᱵᱟᱹᱧ ᱵᱤᱨᱳᱫᱷ ᱫᱟ᱾ ᱢᱮᱱᱠᱷᱟᱱ ᱥᱟᱹᱨᱤ, ᱱᱚᱣᱟ ᱥᱟᱹᱨᱤ ᱥᱟᱞᱟᱜ ᱟᱨ ᱱᱚᱣᱟ ᱥᱟᱹᱨᱤ ᱫᱷᱚᱨᱚᱢ ᱢᱤᱞᱟᱹᱣᱟ ᱟᱨ ᱡᱚᱛᱚ ᱮᱲᱮ ᱠᱟᱛᱷᱟᱢ ᱞᱟᱹᱭᱟ ᱟᱨᱮᱢ ᱞᱟᱹᱭᱫᱟ ᱥᱟᱹᱨᱤ ᱫᱷᱚᱨᱚᱢ, ᱥᱟᱹᱨᱤ ᱵᱟᱞᱟᱢ ᱞᱟᱹᱭᱚᱜᱼᱟ? ᱦᱮᱸ? ᱡᱚᱛᱚ ᱜᱮᱢᱟ ᱟᱢ ᱠᱩᱢᱵᱽᱲᱩ ᱞᱮᱠᱟᱢ ᱞᱟᱹᱭᱫᱟ, ᱮᱲᱮ ᱜᱮᱢ ᱞᱟᱹᱭᱫᱟ᱾ ᱟᱨᱮᱢ ᱞᱟᱹᱭᱫᱟ ᱤᱧ ᱫᱚ ᱥᱟᱹᱨᱤ᱾ ᱡᱚᱛᱚᱣᱟᱜ ᱜᱮ ᱥᱟᱹᱨᱤ ᱥᱟᱹᱨᱤᱧ ᱞᱟᱹᱭᱟ᱾ ᱱᱤᱭᱟᱹ ᱫᱚ ᱞᱟᱡᱟᱜ ᱡᱟᱹᱨᱩᱲ᱾ ᱟᱫᱚ ᱱᱩᱭ ᱱᱚᱝᱠᱟ ᱜᱮ ᱜᱚᱴᱟ ᱠᱚᱱᱵᱷᱤᱱᱥ ᱵᱟᱲᱟᱭᱮᱫ ᱠᱚᱣᱟ ᱦᱚᱲ, ᱥᱟᱱᱟᱢᱟᱜ ᱚᱱᱮ ᱮᱲᱮ ᱯᱟᱹᱥᱤᱭᱟᱹᱨᱤ ᱠᱟᱛᱷᱟ ᱛᱮ᱾ ᱠᱟᱨᱚᱱ ᱡᱟᱦᱟᱸᱭ ᱢᱟᱨᱮ ᱟᱥᱮᱠᱟ ᱠᱟᱱᱟ ᱠᱚ, ᱱᱩᱠᱩ ᱠᱩᱞᱤ ᱠᱚ ᱛᱟᱵᱚᱱ ᱯᱮ ᱟᱯᱮ ᱠᱚ᱾ ᱩᱱᱠᱩ ᱠᱚᱴᱷᱮᱱ ᱢᱮᱢᱳᱨᱮᱱᱰᱟᱢ ᱠᱚ ᱢᱮᱱᱟᱜᱼᱟ, ᱟᱞᱮ ᱠᱚᱴᱷᱮᱱ ᱢᱮᱢᱳᱨᱮᱱᱰᱟᱢ ᱢᱮᱱᱟᱜᱼᱟ, ᱠᱚᱯᱤ ᱨᱮ ᱢᱮᱱᱟᱜᱼᱟ᱾ ᱛᱮᱦᱮᱧ ᱵᱟᱹᱧ ᱩᱫᱩᱜ ᱫᱟᱲᱮᱭᱟᱜ ᱠᱟᱱᱟ, ᱢᱮᱱᱠᱷᱟᱱ ᱟᱨ ᱢᱤᱫᱴᱮᱡ ᱵᱷᱤᱰᱤᱭᱳ ᱨᱮᱞᱤᱧ ᱩᱫᱩᱜᱟ ᱡᱮ ᱪᱮᱫ ᱟᱥᱮᱠᱟ, ᱳᱭᱮᱥᱴ ᱵᱮᱝᱜᱚᱞ ᱟᱥᱮᱠᱟ ᱠᱚ ᱞᱟᱹᱭᱮᱫ ᱛᱟᱦᱮᱱᱟ᱾ ᱱᱤᱛᱚᱜ ᱥᱳᱥᱟᱞ ᱢᱤᱰᱤᱭᱟ ᱨᱮ ᱧᱮᱞᱚᱜ ᱠᱟᱱᱟ ᱠᱤᱪᱷᱩ ᱠᱤᱪᱷᱩ ᱡᱟᱦᱟᱸᱭ ᱢᱟᱹᱡᱷᱤ ᱢᱚᱦᱚᱞ ᱨᱮᱱ ᱱᱩᱠᱩ ᱥᱟᱯᱳᱨᱴᱟᱨ ᱠᱚ, ᱱᱩᱠᱩ ᱠᱚ ᱧᱮᱞᱚᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱵᱤᱞ ᱵᱟᱠᱚ ᱠᱩᱥᱤᱭᱟᱛᱟᱭ ᱠᱟᱱᱟ, ᱞᱟᱠᱪᱟᱨ ᱥᱮᱨᱮᱧ ᱵᱟᱠᱚ ᱠᱩᱥᱤᱭᱟᱛᱟᱭ ᱠᱟᱱᱟ᱾ ᱵᱤᱫᱩ ᱪᱟᱸᱫᱟᱱ ᱵᱚᱸᱜᱟ ᱵᱩᱨᱩ ᱦᱩᱭᱱᱟ ᱦᱚᱞᱟ ᱢᱟᱦᱫᱮᱨ, ᱱᱚᱣᱟ ᱫᱚ ᱫᱩᱞᱟᱹᱲ ᱫᱩᱯᱞᱟᱹᱲ ᱠᱚ ᱢᱮᱛᱟᱣᱟᱫᱟ᱾ ᱟᱨ ᱥᱟᱹᱨᱤ ᱫᱷᱚᱨᱚᱢ, ᱥᱟᱹᱨᱤ ᱫᱷᱚᱨᱚᱢ ᱫᱚ ᱚᱠᱚᱭ? ᱥᱟᱹᱫᱷᱩ ᱨᱟᱢᱪᱟᱸᱫᱽ ᱢᱩᱨᱢᱩ᱾ ᱱᱩᱭ ᱞᱟᱹᱭ ᱦᱚᱴᱚ ᱠᱟᱫᱟ᱾ ᱱᱩᱠᱩ ᱵᱟᱹᱭ ᱵᱟᱹᱭ ᱛᱮ ᱚᱞ ᱪᱤᱠᱤ ᱦᱚᱸᱠᱚ ᱦᱤᱲᱤᱧ ᱦᱚᱪᱚ ᱠᱚᱣᱟ᱾ ᱱᱚᱣᱟ ᱪᱤᱱᱛᱟᱹ ᱵᱷᱟᱵᱽᱱᱟ ᱠᱚ ᱞᱟᱜᱟᱣ ᱟᱠᱟᱫᱟ᱾ ᱱᱩᱠᱩᱣᱟᱜ ᱪᱤᱱᱛᱟᱹ ᱵᱷᱟᱵᱽᱱᱟ ᱢᱟᱠᱥᱟᱫ ᱜᱮ ᱟᱞᱟᱫᱟ ᱜᱮᱭᱟ᱾ ᱟᱨ ᱢᱟᱹᱡᱷᱤ ᱠᱚ ᱞᱟᱹᱭᱚᱜ ᱠᱟᱱᱟ, ᱢᱟᱹᱡᱷᱤ ᱢᱚᱦᱚᱞ ᱟᱨ ᱟᱥᱮᱠᱟ᱾ ᱟᱨᱮ ᱢᱟᱹᱡᱷᱤ ᱠᱟᱱ ᱠᱷᱟᱱ ᱢᱟᱨᱟᱝ ᱵᱩᱨᱩ ᱯᱚᱨᱮᱥᱱᱟᱛᱷ ᱭᱟᱭ ᱨᱮᱡ ᱮᱫ ᱢᱮᱭᱟ, ᱪᱮᱫᱟᱜ ᱵᱟᱢ ᱨᱚᱲ ᱮᱫᱟ? ᱚᱱᱟ ᱢᱟᱠᱚ ᱞᱟᱹᱭᱮᱫ ᱠᱟᱱᱟ ᱪᱮ ᱚᱱᱟ ᱫᱚ ᱵᱟᱝ ᱠᱟᱱᱟ᱾ ᱦᱳᱭ, ᱚᱱᱟ ᱫᱚ ᱵᱟᱝ ᱠᱟᱱᱟ, ᱚᱱᱟ ᱫᱚᱠᱚ ᱞᱟᱹᱭᱟ, ᱚᱱᱟ ᱫᱚ ᱡᱚᱛᱚ ᱢᱟ ᱥᱟᱹᱨᱤ ᱠᱚ ᱞᱟᱹᱭᱟ ᱛᱚ, ᱚᱱᱟ ᱫᱚ ᱵᱟᱝ ᱠᱟᱱᱟ᱾ ᱢᱟᱨᱟᱝ ᱵᱩᱨᱩ ᱢᱟᱱᱮ ᱟᱵᱚ ᱡᱚᱛᱚ ᱜᱮᱵᱚᱱ ᱢᱮᱛᱟᱜᱼᱟ ᱢᱟᱨᱟᱝ ᱵᱩᱨᱩ, ᱥᱮ ᱚᱱᱟ ᱫᱚ ᱪᱮᱫ ᱵᱩᱨᱩ ᱵᱚᱱ ᱢᱮᱛᱟᱜᱼᱟ? ᱮᱴᱟᱜ ᱵᱩᱨᱩ ᱵᱚᱱ, ᱵᱟᱝᱞᱟ ᱛᱮᱵᱚᱱ ᱢᱮᱛᱟᱜᱼᱟ, ᱯᱟᱦᱟᱲ ᱵᱚᱱ ᱢᱮᱛᱟᱜ ᱠᱟᱱᱟ, ᱥᱮ ᱵᱩᱨᱩ ᱫᱚ ᱡᱚᱛᱚ ᱜᱮ ᱵᱩᱨᱩ ᱵᱚᱱ ᱢᱮᱛᱟᱜ ᱠᱟᱱᱟ? ᱛᱚ ᱡᱚᱛᱚ ᱵᱩᱨᱩ ᱜᱮ ᱯᱟᱦᱟᱲ, ᱯᱚᱨᱵᱚᱛ, ᱱᱚᱫᱤ, ᱱᱟᱞᱟ ᱜᱮ ᱯᱨᱟᱠᱨᱤᱛᱤᱠ ᱱᱮᱪᱟᱨ ᱪᱮᱛᱟᱱ ᱨᱮᱜᱮ ᱛᱚ ᱟᱵᱚᱨᱮᱱ ᱢᱟᱨᱟᱝ ᱵᱩᱨᱩ ᱫᱚ᱾ ᱩᱱᱤ ᱜᱮᱥᱮ ᱤᱥᱥᱚᱨ ᱟᱨ ᱢᱟᱨᱟᱝ ᱵᱩᱨᱩ ᱫᱚ᱾ ᱟᱫᱚ ᱩᱱᱤ ᱢᱟᱨᱟᱝ ᱵᱩᱨᱩ ᱡᱩᱜᱽ ᱡᱟᱦᱮᱨ, ᱚᱸᱰᱮ ᱦᱚᱸ ᱡᱟᱦᱮᱨ ᱢᱮᱱᱟᱜᱼᱟ, ᱚᱸᱰᱮ ᱥᱟᱱᱛᱟᱲ ᱢᱮᱱᱟᱜ ᱠᱚᱣᱟ᱾ ᱚᱸᱰᱮ ᱞᱟᱹᱜᱤᱫ ᱫᱚ ᱵᱟᱢ ᱟᱱᱫᱳᱞᱚᱱᱟ, ᱚᱸᱰᱮ ᱞᱟᱹᱜᱤᱫ ᱫᱚ ᱵᱟᱢ ᱞᱟᱹᱭᱟ, ᱢᱚᱪᱟ ᱵᱟᱝ ᱨᱚᱲᱚᱜ ᱛᱟᱢᱟ, ᱢᱚᱪᱟ ᱟᱣᱟᱡᱽ ᱵᱟᱝ ᱨᱟᱠᱟᱵᱚᱜ ᱛᱟᱢᱟ᱾ ᱟᱨ ᱢᱟᱨᱟᱝ ᱵᱩᱨᱩ, ᱟᱞᱮ ᱫᱚ ᱢᱟᱨᱟᱝ ᱵᱩᱨᱩ ᱫᱮᱵᱟ ᱥᱮᱵᱟ ᱦᱚᱲ ᱠᱟᱱᱟᱞᱮ, ᱥᱟᱹᱨᱤ ᱥᱟᱹᱨᱤ ᱞᱮ ᱞᱟᱹᱭᱟ᱾ ᱢᱟᱨᱟᱝ ᱵᱩᱨᱩ ᱫᱮᱵᱟ ᱥᱮᱵᱟ ᱦᱚᱲ ᱠᱟᱱᱟᱞᱮ, ᱚᱱᱟ ᱞᱟᱹᱜᱤᱫ ᱛᱮ ᱟᱞᱮ ᱨᱮᱱ ᱫᱚ ᱢᱟᱨᱟᱝ ᱵᱩᱨᱩ ᱜᱮ᱾ ᱛᱚ ᱚᱸᱰᱮ ᱦᱚᱸ ᱛᱚ ᱢᱟᱨᱟᱝ ᱵᱩᱨᱩ ᱠᱟᱱᱟ᱾ ᱯᱟᱹᱨᱥᱤ ᱡᱤᱛᱠᱟᱹᱨ ᱨᱮ ᱥᱟᱞᱠᱷᱟᱱ ᱢᱩᱨᱢᱩᱭ ᱢᱮᱱᱫᱟ, ᱡᱚᱛᱚ ᱵᱩᱨᱩ ᱜᱮ ᱟᱹᱫᱤᱵᱟᱹᱥᱤ ᱟᱵᱚᱣᱟᱜ ᱦᱩᱭᱩᱜ ᱢᱟ, ᱡᱚᱛᱚ ᱵᱩᱨᱩ ᱜᱮ ᱟᱹᱫᱤᱵᱟᱹᱥᱤᱭᱟᱜ ᱛᱤᱨᱮ ᱮᱢ ᱯᱮ᱾ ᱢᱤᱫ ᱵᱟᱨ ᱢᱟᱹᱡᱷᱤ ᱢᱚᱦᱚᱞ ᱩᱱᱠᱩ ᱠᱚ ᱵᱤᱨᱳᱫᱷ ᱵᱟᱲᱟ ᱞᱮᱫᱟ, ᱟᱡᱚᱫᱤᱭᱟᱹ ᱱᱚᱣᱟ ᱠᱚᱫᱚ ᱪᱮᱫᱟᱜ ᱵᱟᱭ ᱨᱚᱲ ᱮᱫᱟ, ᱪᱮᱫᱟᱜ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱠᱚ ᱨᱚᱲ ᱮᱫᱟ? ᱟᱞᱮ ᱢᱟ ᱱᱤᱛᱚᱜ ᱡᱚᱛᱚ ᱵᱩᱨᱩ ᱞᱮ ᱞᱟᱹᱭᱮᱫ ᱠᱟᱱ, ᱚᱠᱟᱴᱟᱜ ᱦᱚᱸ ᱵᱟᱞᱮ ᱵᱟᱫ ᱮᱫᱟ᱾ ᱟᱡᱚᱫᱤᱭᱟᱹ ᱠᱷᱚᱱ ᱮᱦᱚᱵ ᱠᱟᱛᱮ, ᱯᱟᱧᱪᱮᱛ ᱵᱩᱨᱩ ᱠᱷᱚᱱ ᱮᱦᱚᱵ ᱠᱟᱛᱮ, ᱥᱟᱱᱟᱢ ᱵᱩᱨᱩ, ᱥᱟᱱᱟᱢ ᱵᱩᱨᱩ ᱟᱹᱫᱤᱵᱟᱹᱥᱤ ᱦᱤᱛ ᱨᱮ ᱮᱢ ᱯᱮ᱾ ᱠᱟᱨᱚᱱ ᱱᱩᱠᱩ ᱜᱮ ᱯᱨᱟᱠᱨᱤᱛᱤᱠ ᱵᱟᱧᱪᱟᱣ, ᱱᱚᱣᱟ ᱵᱟᱧᱪᱟᱣ ᱠᱚ ᱵᱟᱰᱟᱭᱟ᱾ ᱱᱩᱠᱩ ᱜᱮ ᱡᱟᱦᱟᱸ ᱛᱤᱱᱟᱹᱜ ᱵᱩᱨᱩ ᱮᱢ ᱠᱚᱯᱮ᱾ ᱟᱨ ᱵᱩᱨᱩ, ᱢᱟᱨᱟᱝ ᱵᱩᱨᱩ, ᱱᱚᱫᱤ ᱱᱟᱞᱟ ᱫᱚ ᱱᱩᱠᱩ ᱫᱚ ᱢᱟᱨᱟᱝ ᱵᱩᱨᱩ ᱥᱮ ᱤᱥᱥᱚᱨ ᱢᱮᱱᱛᱮ ᱠᱚ ᱧᱮᱞᱮᱭᱟ᱾ ᱚᱱᱟ ᱞᱟᱹᱜᱤᱫ ᱛᱮ ᱚᱱᱟ ᱵᱤᱨᱳᱫᱷᱚᱜ ᱠᱟᱱᱟ᱾ ᱢᱟᱨᱟᱝ ᱵᱩᱨᱩ ᱠᱟᱱᱟᱭ, ᱢᱟᱨᱟᱝ ᱵᱩᱨᱩ ᱡᱩᱜᱽ ᱡᱟᱦᱮᱨ ᱠᱟᱱᱟᱭ᱾ ᱚᱱᱟ ᱥᱟᱞᱟᱜ ᱛᱮ ᱟᱨᱚ ᱱᱚᱝᱠᱟ ᱟᱹᱰᱤᱜᱟᱱ ᱠᱚ ᱨᱮᱡ ᱵᱟᱲᱟ ᱦᱚᱪᱚ ᱠᱟᱱᱟ ᱵᱚᱱ᱾ ᱢᱮᱱᱠᱷᱟᱱ ᱱᱩᱠᱩ ᱢᱟᱹᱡᱷᱤ ᱢᱚᱦᱚᱞ, ᱟᱥᱮᱠᱟ, ᱪᱮᱫ ᱯᱮ ᱪᱤᱠᱟᱹ ᱠᱟᱱᱟ ᱟᱯᱮ? ᱵᱟᱯᱮ ᱵᱤᱨᱳᱫᱷᱮᱫ ᱫᱚ? ᱟᱫᱚ ᱱᱤᱭᱟᱹ ᱫᱚ ᱟᱹᱰᱤ ᱢᱟᱨᱟᱝ ᱫᱩᱠ ᱦᱟᱨᱠᱮᱛ ᱟᱨ ᱞᱟᱡᱟᱣ ᱨᱮᱱᱟᱜ ᱵᱤᱥᱚᱭ ᱠᱟᱱᱟ᱾ ᱜᱚᱴᱟ ᱴᱟᱺᱰᱤ ᱜᱮ ᱱᱩᱠᱩ ᱟᱠᱚᱣᱟᱜ ᱯᱟᱨᱥᱳᱱᱟᱞ ᱠᱨᱮᱰᱤᱴ ᱵᱟᱲᱦᱟᱣ ᱞᱟᱹᱜᱤᱫ ᱟᱨ ᱠᱚ ᱯᱚᱠᱮᱴ ᱢᱟᱹᱱᱤ ᱞᱟᱹᱜᱤᱫ ᱠᱚ ᱨᱟᱡᱽᱱᱤᱛᱤᱭᱮᱫᱟ, ᱯᱚᱠᱮᱴ ᱢᱤᱱᱤ ᱞᱟᱹᱜᱤᱫ ᱠᱚ ᱥᱚᱝᱜᱚᱴᱷᱚᱱ ᱮᱫᱟ᱾ ᱯᱨᱚᱛᱷᱚᱢ ᱠᱚ ᱞᱟᱹᱭ ᱠᱮᱫᱟ, "ᱟᱞᱮ ᱫᱚ ᱵᱟᱞᱮ ᱱᱚᱱ ᱯᱚᱞᱤᱴᱤᱠᱮᱞ", ᱟᱨ ᱵᱷᱳᱴ ᱫᱚ ᱚᱠᱚᱭᱮᱢ ᱮᱢᱟᱭ ᱠᱟᱱᱟ? ᱦᱮᱸ, ᱪᱩᱯᱤ ᱪᱩᱯᱤ, ᱪᱩᱨᱤ ᱪᱩᱨᱤ ᱢᱟᱥᱛᱩ ᱛᱚ ᱵᱷᱟᱭ᱾ ᱵᱷᱳᱴ ᱥᱚᱢᱚᱭ ᱫᱚ ᱴᱤᱮᱢᱥᱤ, ᱵᱤᱡᱮᱯᱤ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱡᱟᱦᱟᱸ ᱛᱤᱱᱟᱹᱜ ᱯᱟᱨᱴᱤ ᱨᱮᱜᱮ ᱢᱮᱱᱟᱭ, ᱢᱮᱱᱠᱷᱟᱱ ᱵᱷᱳᱴ ᱮ ᱞᱟᱹᱭᱮᱫ ᱠᱟᱱᱟ, ᱦᱚᱲ ᱡᱩᱢᱤᱫ ᱟᱨ ᱵᱷᱳᱴ ᱡᱩᱢᱤᱫ᱾ ᱵᱟᱵᱚᱱ ᱮᱲᱮ ᱠᱚᱢᱟ᱾ ᱡᱟᱦᱟᱸ ᱨᱮᱜᱮᱢ ᱮᱢ, ᱵᱷᱳᱴ ᱥᱟᱞᱟᱜ ᱛᱮ ᱱᱩᱭ ᱢᱮᱱᱟᱭᱟ᱾ ᱟᱨ ᱱᱤᱭᱟᱹ ᱫᱤᱥᱚᱢ ᱵᱷᱳᱴ ᱟᱫᱷᱟᱨ ᱛᱮᱜᱮ ᱯᱚᱨᱤᱪᱟᱞᱚᱱᱟᱜ ᱠᱟᱱᱟ᱾ ᱵᱷᱳᱴ ᱛᱮᱜᱮ ᱮᱢᱯᱤ, ᱮᱢᱮᱞᱮ, ᱢᱩᱠᱠᱷᱚᱢᱚᱱᱛᱨᱤ ᱠᱚ ᱵᱮᱱᱟᱜ ᱠᱟᱱᱟ᱾ ᱱᱚᱝᱠᱟ ᱠᱷᱟᱹᱛᱤᱨ ᱛᱮ ᱟᱥᱮᱠᱟ ᱩᱱ ᱚᱠᱛᱚ ᱞᱟᱦᱟ ᱱᱚᱝᱠᱟ ᱠᱷᱟᱹᱛᱤᱨ ᱛᱮᱜᱮ ᱵᱚᱧᱪᱤᱛᱚ ᱦᱚᱪᱚ ᱟᱠᱟᱫ ᱵᱚᱱᱟ ᱟᱥᱮᱠᱟ᱾ ᱩᱱ ᱥᱚᱢᱚᱭ ᱱᱚᱱ ᱯᱚᱞᱤᱴᱤᱠᱮᱞ, ᱱᱚᱱ ᱯᱚᱞᱤᱴᱤᱠᱮᱞ ᱠᱟᱛᱮᱫ, ᱟᱨ ᱱᱩᱭ ᱥᱩᱵᱳᱫᱷ ᱦᱟᱸᱥᱫᱟ ᱡᱟᱦᱟᱸᱭ ᱞᱟᱹᱭ ᱠᱟᱱᱟ, ᱟᱨ ᱪᱤᱞᱤ, ᱱᱩᱭ ᱧᱩᱛᱩᱢᱤᱧ ᱦᱤᱲᱤᱧ ᱠᱮᱫ ᱛᱟᱭᱟ, ᱪᱤᱞᱤ ᱠᱚᱞᱞᱟᱱ ᱢᱚᱱᱛᱨᱤ, ᱳᱯᱮᱱ ᱠᱤᱥᱠᱩ, ᱩᱱᱤ ᱢᱟ ᱟᱡ ᱛᱮᱧᱟᱝ ᱠᱟᱱᱟᱭ᱾ ᱩᱱ ᱥᱚᱢᱚᱭ ᱥᱟᱱᱛᱟᱞᱤ ᱯᱟᱹᱨᱥᱤ ᱚᱞ ᱪᱤᱠᱤ ᱛᱮ ᱵᱳᱭ ᱵᱟᱭ ᱪᱷᱟᱯᱟ ᱞᱮᱫᱟ ᱩᱱ ᱚᱠᱛᱚ ᱨᱮ ᱵᱟᱝᱞᱟ ᱛᱮ, ᱩᱱ ᱨᱮᱦᱚᱸ ᱵᱮᱛᱠᱩᱸᱫᱽᱨᱤ ᱰᱟᱹᱦᱤ ᱨᱮᱠᱚ ᱚᱨ ᱚᱲᱮᱡ ᱠᱟᱛᱮ ᱠᱚ ᱨᱟᱯᱟᱜ ᱞᱮᱫᱟ᱾ ᱵᱤᱨᱳᱫᱷ ᱞᱮᱫᱮ ᱠᱚ᱾ ᱳᱯᱮᱱ ᱠᱤᱥᱠᱩᱭ ᱢᱮᱱ ᱞᱮᱫᱟ, "ᱱᱤᱭᱟᱹ ᱫᱚ ᱰᱟᱠᱛᱟᱨ, ᱩᱠᱤᱞ, ᱤᱧᱡᱤᱱᱤᱭᱟᱨ, ᱱᱤᱭᱟᱹ ᱚᱞ ᱪᱤᱠᱤ ᱛᱮᱫᱚ ᱵᱟᱭ ᱚᱞᱚᱜᱼᱟ, ᱵᱟᱝᱞᱟ ᱛᱮ ᱚᱞᱚᱜᱼᱟ᱾" ᱩᱱ ᱥᱚᱢᱚᱭ ᱠᱚ ᱵᱤᱨᱳᱫᱷ ᱠᱟᱛᱮ ᱵᱳᱭ ᱠᱚᱠᱚ ᱨᱟᱯᱟᱜ ᱞᱮᱫᱟ᱾ ᱱᱚᱣᱟ ᱠᱚᱨᱮᱱᱟᱜ ᱦᱤᱥᱴᱨᱤ ᱟᱹᱰᱤ ᱜᱟᱱ ᱢᱮᱱᱟᱜᱼᱟ, ᱵᱟᱰᱟᱭ ᱢᱮᱱᱟᱜ ᱜᱮᱭᱟ᱾ ᱩᱱᱟᱹᱜ ᱥᱚᱦᱚᱡ ᱫᱚ ᱦᱚᱲ ᱫᱚ ᱟᱞᱚᱢ ᱵᱚᱠᱟ, ᱟᱞᱚᱢ ᱵᱮᱱᱟᱣ ᱠᱚᱣᱟ᱾ ᱩᱱ ᱥᱚᱢᱚᱭ ᱦᱚᱸ ᱵᱟᱢ ᱯᱷᱨᱚᱱᱴ ᱮ ᱦᱟᱭᱡᱮᱠ ᱦᱚᱪᱚ ᱞᱮᱱᱟ᱾ ᱪᱮᱫ ᱠᱚ ᱢᱮᱛᱟᱜ ᱠᱟᱱᱟ, ᱚᱱᱟ ᱯᱩᱨᱩᱞᱤᱭᱟᱹ ᱨᱮᱱᱟᱜ ᱠᱮᱸᱫᱽᱵᱚᱱᱟ ᱰᱟᱹᱦᱤ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱢᱵᱟ ᱯᱟᱴᱟ ᱛᱮᱠᱚ ᱥᱟᱨᱦᱟᱣ ᱠᱮᱫᱮᱭᱟ᱾ ᱟᱨ ᱮᱠᱫᱚᱢ ᱠᱚ ᱞᱟᱹᱭ ᱜᱚᱫ ᱠᱮᱫᱟ, "ᱟᱞᱮ ᱫᱚ ᱵᱟᱝᱜᱟᱞ ᱨᱮ ᱮᱠᱫᱚᱢ ᱚᱞ ᱪᱤᱠᱤ ᱞᱮ ᱥᱮᱞᱮᱫ ᱠᱮᱫᱟ᱾" ᱩᱱ ᱚᱠᱛᱚ ᱨᱮ ᱵᱤᱫᱷᱟᱱ ᱥᱚᱵᱷᱟ ᱨᱮᱞᱮ ᱯᱟᱥ ᱜᱚᱫ ᱠᱮᱫᱟ, ᱮᱲᱮ ᱞᱮᱫᱮᱭᱟ ᱠᱚ ᱱᱩᱭ ᱳᱯᱮᱱ ᱠᱤᱥᱠᱩ ᱛᱟᱠᱚ ᱛᱮᱜᱮ᱾ ᱩᱱ ᱥᱚᱢᱚᱭ ᱫᱚ ᱩᱱᱤ ᱳᱯᱮᱱ ᱠᱤᱥᱠᱩ ᱟᱡ ᱛᱮᱧᱟᱝ ᱵᱟᱢ ᱯᱷᱨᱚᱱᱴ ᱨᱮ ᱛᱟᱦᱮᱸ ᱠᱟᱱᱟ᱾ ᱩᱱ ᱥᱚᱢᱚᱭ ᱟᱥᱮᱠᱟ ᱯᱩᱨᱟᱹ ᱠᱚ ᱦᱟᱭᱡᱮᱠ ᱦᱚᱪᱚ ᱠᱮᱫᱟ, ᱱᱚᱱ ᱯᱚᱞᱤᱴᱤᱠᱮᱞ᱾ ᱱᱤᱛᱚᱜ ᱫᱚ ᱴᱤᱮᱢᱥᱤ ᱨᱮ ᱱᱚᱜᱼᱚᱭ ᱠᱚ ᱵᱚᱞᱚᱜ ᱠᱟᱱᱟ, ᱵᱚᱞᱚ ᱟᱠᱟᱱᱟ, ᱱᱤᱛᱚᱜ ᱫᱚ ᱴᱤᱮᱢᱥᱤ ᱮ ᱜᱳᱞᱟᱢᱤᱭᱮᱫᱟ᱾ ᱱᱤᱛᱚᱜ ᱫᱚ ᱴᱤᱮᱢᱥᱤ ᱟᱜ ᱞᱟᱹᱭᱫᱟ, ᱱᱚᱰᱮ ᱯᱚᱨᱮ ᱦᱟᱭᱡᱮᱠ ᱮᱫᱟ᱾ ᱛᱚ ᱯᱨᱚᱛᱷᱚᱢ ᱞᱟᱹᱭ ᱞᱮᱫᱟ, "ᱟᱫᱚ ᱟᱞᱮ ᱫᱚ ᱥᱟᱹᱨᱤ ᱫᱷᱚᱨᱚᱢ ᱠᱳᱰ ᱞᱮ ᱧᱟᱢ ᱠᱮᱫᱟ᱾" ᱟᱫᱚ ᱱᱤᱛᱚᱜ ᱫᱚ ᱟᱨᱦᱚᱸ ᱪᱮᱫᱟᱜ ᱥᱟᱹᱨᱤ ᱫᱷᱚᱨᱚᱢ ᱠᱳᱰ ᱞᱟᱹᱜᱤᱫ ᱮᱢ ᱞᱟᱹᱲᱦᱟᱹᱭ ᱠᱟᱱᱟ? ᱵᱤᱞ ᱞᱟᱹᱜᱤᱫ ᱮᱢ ᱯᱟᱲᱟᱣ ᱠᱟᱱᱟ? ᱛᱤᱱᱟᱹᱜ ᱦᱚᱲᱮᱢ ᱮᱲᱮᱭᱮᱫ ᱠᱚᱣᱟ? ᱱᱩᱠᱩ ᱫᱚᱠᱚ ᱱᱚᱝᱠᱟᱱ ᱮᱲᱮ ᱯᱟᱹᱰᱩᱡ ᱱᱮᱛᱟ ᱠᱟᱱᱟ᱾ ᱱᱩᱠᱩ ᱫᱚ ᱮᱲᱮ ᱟᱨ ᱠᱩᱢᱵᱽᱲᱩ ᱱᱮᱛᱟ ᱠᱟᱱᱟ ᱠᱚ᱾ ᱱᱩᱠᱩ ᱠᱷᱚᱱ ᱫᱚ ᱟᱵᱚ ᱥᱟᱵᱫᱷᱟᱱ, ᱧᱮᱞ ᱩᱨᱩᱢ ᱠᱚ ᱛᱟᱵᱚᱱ ᱯᱮ ᱟᱨ ᱫᱤᱥᱚᱢ ᱦᱚᱲ ᱵᱤᱪᱟᱹᱨ ᱛᱟᱵᱚᱱ ᱯᱮ᱾ ᱢᱟᱹᱡᱷᱤ ᱯᱟᱨᱜᱟᱱᱟ ᱢᱟᱦᱟᱞ ᱠᱚ ᱞᱟᱹᱭᱚᱜ ᱠᱟᱱᱟ, ᱟᱥᱮᱠᱟ ᱠᱚ ᱞᱟᱹᱭᱚᱜ ᱠᱟᱱᱟ᱾ ᱢᱟᱹᱡᱷᱤ ᱯᱟᱨᱜᱟᱱᱟ ᱢᱟᱦᱟᱞ ᱠᱟᱱᱟᱢ, ᱢᱟᱹᱡᱷᱤ ᱠᱟᱱᱟᱢ, ᱪᱤᱞᱤ ᱨᱮᱱ ᱢᱟᱹᱡᱷᱤ ᱠᱟᱱᱟᱢ ᱟᱢ? ᱪᱤᱞᱤ ᱨᱮᱱ ᱢᱟᱹᱡᱷᱤ ᱠᱟᱱᱟᱢ? ᱢᱟᱨᱟᱝ ᱵᱩᱨᱩ ᱠᱚ ᱨᱮᱡ ᱦᱟᱛᱟᱣ ᱠᱮᱫᱮ ᱛᱟᱢᱟ, ᱟᱹᱛᱠᱤᱨ ᱠᱮᱫᱮ ᱛᱟᱢᱟ ᱠᱚ᱾ ᱚᱸᱰᱮ ᱫᱚᱢ ᱰᱤᱵᱷᱟᱭᱰᱮᱰ ᱫᱟ, ᱚᱱᱟ ᱫᱚ ᱵᱟᱞᱮ ᱵᱟᱰᱟᱭᱟ, ᱟᱞᱮᱭᱟᱜ ᱫᱚ ᱵᱟᱝ ᱠᱟᱱᱟ, ᱟᱞᱮ ᱫᱚ ᱵᱟᱞᱮ ᱵᱤᱨᱳᱫᱟ᱾ ᱚᱸᱰᱮᱱ ᱠᱚ ᱦᱚᱲ ᱠᱚ ᱵᱩᱡᱷᱟᱹᱣᱟ ᱚᱱᱟ᱾ ᱚᱸᱰᱮᱱ ᱠᱚ ᱦᱚᱲ ᱠᱚ ᱵᱩᱡᱷᱟᱹᱣᱟ᱾ ᱟᱨ ᱫᱤᱥᱚᱢ ᱞᱟᱹᱜᱤᱫ ᱢᱤᱫᱴᱮᱱ ᱥᱚᱝᱜᱚᱴᱷᱚᱱᱮᱢ ᱪᱟᱞᱟᱣ ᱫᱟ, ᱟᱹᱫᱤᱵᱟᱹᱥᱤ ᱵᱚᱠᱟᱢ ᱵᱮᱱᱟᱣᱮᱫ ᱠᱚᱣᱟ᱾ ᱞᱩᱜᱩ ᱵᱩᱨᱩ ᱦᱚᱸᱭ ᱢᱮᱱᱫᱟ, ᱚᱸᱰᱮᱱ ᱠᱚ ᱞᱩᱜᱩ ᱵᱩᱨᱩ ᱦᱚᱸᱢ ᱢᱮᱱᱫᱟ, ᱚᱸᱰᱮᱱ ᱠᱚ ᱦᱚᱲ ᱠᱚ ᱵᱟᱰᱟᱭᱟ᱾ ᱟᱢ ᱫᱚ ᱪᱮᱫ ᱮᱢ ᱵᱟᱰᱟᱭᱟ ᱛᱚᱵᱮ? ᱪᱮᱫ ᱞᱟᱹᱜᱤᱫ ᱮᱢ ᱥᱚᱝᱜᱚᱴᱷᱚᱱ ᱠᱟᱱᱟ? ᱪᱤᱞᱤ ᱞᱟᱹᱜᱤᱫ? ᱟᱢᱮᱢ ᱞᱮᱠᱷᱟᱜ ᱠᱟᱱᱟ ᱥᱩᱵᱳᱫᱷ ᱦᱟᱸᱥᱫᱟ ᱤᱧ ᱟᱹᱰᱤ ᱵᱤᱥᱟᱞ, ᱢᱟᱹᱡᱷᱤ ᱢᱚᱦᱚᱞᱟᱜ ᱜᱚᱲᱚ ᱛᱮ ᱟᱹᱰᱤ ᱵᱤᱥᱟᱞ ᱤᱧ᱾ ᱢᱤᱫᱴᱮᱱ ᱢᱟᱨᱟᱝ ᱵᱩᱨᱩ ᱵᱟᱢ ᱵᱟᱧᱪᱟᱣ ᱫᱟᱲᱮᱭᱟᱭ ᱠᱟᱱᱟ ᱟᱨ ᱮᱠᱫᱚᱢ ᱛᱚᱨᱚᱯ ᱯᱟᱨᱜᱟᱱᱟ, ᱵᱤᱨ ᱯᱟᱨᱜᱟᱱᱟ, ᱪᱤᱞᱤ ᱯᱟᱨᱜᱟᱱᱟ, ᱯᱟᱨᱜᱟᱱᱟ ᱯᱟᱨᱜᱟᱱᱟ ᱛᱮ ᱴᱷᱩᱵᱮ᱾ ᱯᱟᱨᱜᱟᱱᱟ ᱩᱯᱟᱫᱷᱤ ᱢᱟ ᱵᱟᱝ ᱠᱚ ᱮᱢᱟᱢ ᱠᱟᱱ, ᱠᱟᱡᱟᱠ ᱯᱟᱨᱜᱟᱱᱟ, ᱟᱨ ᱢᱤᱫᱴᱮᱱ ᱢᱟᱨᱟᱝ ᱵᱩᱨᱩ ᱵᱟᱢ ᱵᱟᱧᱪᱟᱣ ᱫᱟᱲᱮᱭᱟᱭ ᱠᱟᱱᱟ᱾ ᱱᱤᱭᱟᱹ ᱫᱚ ᱟᱹᱰᱤ ᱢᱟᱨᱟᱝ ᱞᱟᱡᱟ ᱯᱟᱲᱟ, ᱞᱟᱡᱟᱜ ᱛᱟᱵᱚᱱ ᱯᱮ᱾ ᱢᱟᱨᱟᱝ ᱵᱩᱨᱩ ᱫᱚ ᱡᱚᱛᱚ ᱦᱚᱲ ᱨᱮᱱ ᱠᱟᱱᱟᱭ, ᱥᱟᱹᱨᱤ ᱨᱮᱱ, ᱥᱟᱨᱱᱟ ᱨᱮᱱ, ᱡᱟᱦᱟᱸ ᱨᱮᱱ, ᱟᱹᱫᱤᱵᱟᱹᱥᱤ ᱥᱚᱢᱟᱡᱽ ᱨᱮᱱ ᱠᱟᱱᱟᱭ ᱢᱟᱨᱟᱝ ᱵᱩᱨᱩ᱾ ᱟᱹᱫᱤᱵᱟᱹᱥᱤ ᱥᱚᱢᱟᱡᱽ ᱨᱮᱱ ᱠᱟᱱᱟᱭ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱛᱚ ᱱᱩᱭ ᱵᱟᱧᱪᱟᱣ ᱞᱟᱹᱜᱤᱫ ᱡᱚᱛᱚ ᱦᱚᱲᱟᱜ ᱫᱟᱭᱤᱛᱛᱚ ᱠᱟᱱᱟ, ᱡᱚᱛᱚ ᱦᱚᱲᱟᱜ ᱠᱚᱨᱛᱚᱵᱵᱚ ᱠᱟᱱᱟ᱾ ᱵᱟᱸᱠᱩᱲᱟ, ᱯᱩᱨᱩᱞᱤᱭᱟᱹ, ᱢᱮᱫᱽᱱᱟᱯᱩᱨ ᱨᱮ ᱠᱷᱟᱹᱞᱤ ᱯᱮ ᱵᱷᱩᱜ ᱵᱟᱲᱟᱭᱮᱫᱟ ᱟᱨ ᱟᱯᱮ ᱞᱟᱹᱭᱮᱫ ᱠᱟᱱᱟ ᱟᱞᱮ ᱫᱚᱞᱮ ᱢᱟᱹᱡᱷᱤ ᱠᱟᱱᱟ᱾ ᱮᱠ ᱛᱚ ᱥᱟᱥᱟᱝ ᱜᱟᱹᱪᱷᱤ ᱛᱮᱢ ᱫᱟᱹᱲᱦᱤᱭᱮᱱ ᱛᱮ ᱟᱹᱰᱤ ᱵᱤᱥᱟᱞᱮᱢ ᱢᱚᱱᱮᱜ ᱠᱟᱱᱟ ᱡᱮ ᱤᱧ ᱠᱷᱚᱡ ᱫᱚ ᱚᱠᱚᱭ? ᱟᱞᱮ ᱠᱟᱱ ᱜᱮᱭᱟᱞᱮ ᱢᱟᱹᱡᱷᱤ, ᱟᱞᱮ ᱠᱟᱱ ᱜᱮᱭᱟᱞᱮ ᱥᱟᱱᱟᱢ ᱠᱚ᱾ ᱟᱫᱚ ᱴᱷᱤᱠ ᱜᱮᱭᱟ, ᱵᱮᱱᱟᱜ ᱯᱮ, ᱚᱥᱩᱵᱤᱫᱷᱟ ᱫᱚ ᱵᱟᱝ ᱠᱟᱱᱟ, ᱵᱮᱱᱟᱣ ᱛᱟᱵᱚᱱ ᱯᱮ᱾ ᱢᱮᱱᱠᱷᱟᱱ ᱟᱢ ᱨᱮᱱᱮ ᱨᱮᱡᱮ ᱠᱟᱱ ᱛᱟᱢᱟ, ᱚᱸᱰᱮ ᱫᱚ ᱞᱟᱹᱞᱟᱹᱭ ᱨᱮᱫᱚ ᱵᱟᱢ ᱪᱟᱞᱟᱜ ᱠᱟᱱᱟ᱾ ᱚᱱᱟ ᱞᱟᱹᱜᱤᱫ ᱫᱚ ᱟᱱᱫᱳᱞᱚᱱ ᱨᱮ ᱵᱟᱹᱱᱩᱜ ᱢᱮᱭᱟ, ᱚᱱᱟ ᱞᱟᱹᱜᱤᱫ ᱫᱚ ᱨᱮᱡ ᱦᱟᱛᱟᱣ ᱨᱮ ᱵᱟᱹᱱᱩᱜ ᱢᱮᱭᱟ᱾ ᱟᱨ ᱮᱠᱫᱚᱢ ᱯᱨᱟᱠᱨᱤᱛᱤᱠ ᱨᱮᱱᱟᱜ ᱮᱠᱫᱚᱢ ᱮᱦᱚᱵ ᱠᱷᱚᱱ ᱢᱩᱪᱟᱹᱫ ᱫᱷᱟᱹᱨᱤᱡ ᱮᱢ ᱞᱟᱹᱭᱫᱟ, ᱤᱧ ᱫᱚ ᱱᱚᱝᱠᱟ ᱠᱟᱛᱮᱧ ᱡᱟᱱᱟᱢ ᱠᱟᱱᱟ, ᱦᱟᱱᱠᱟ ᱠᱟᱛᱮᱧ ᱡᱟᱱᱟᱢ ᱠᱟᱱᱟ, ᱟᱹᱰᱤ ᱠᱤᱪᱷᱩ ᱠᱟᱛᱮᱧ ᱡᱟᱱᱟᱢ ᱟᱠᱟᱱᱟ᱾ ᱟᱨ ᱟᱞᱮ ᱠᱚᱫᱚ ᱪᱮᱫ ᱠᱟᱛᱮᱫ ᱞᱮ ᱡᱟᱱᱟᱢ ᱟᱠᱟᱱᱟ? ᱟᱞᱮ ᱠᱚᱫᱚ ᱪᱤᱞᱤ ᱞᱮ ᱢᱟᱱᱟᱣᱮᱫ ᱠᱚᱣᱟ? ᱟᱞᱮ ᱥᱟᱨᱱᱟ ᱫᱷᱚᱨᱚᱢ ᱞᱮ ᱞᱟᱹᱭᱚᱜ ᱠᱟᱱᱟ, ᱟᱞᱮ ᱫᱚ ᱪᱤᱞᱤ ᱞᱮ ᱵᱮᱱᱟᱣᱮᱫ ᱠᱚᱣᱟ? ᱵᱟᱰᱟᱭ ᱠᱟᱜ ᱢᱮ, 2021 ᱥᱟᱞ ᱨᱮᱱᱟᱜ, ᱥᱚᱨᱤ, 2011 ᱥᱟᱞ ᱨᱮᱱᱟᱜ ᱥᱮᱱᱥᱟᱥ ᱟᱫᱷᱟᱨ ᱛᱮ ᱥᱟᱨᱱᱟ ᱫᱷᱚᱨᱚᱢ ᱠᱚ ᱚᱞ ᱦᱚᱪᱚ ᱞᱮᱫᱟ 50 ᱞᱟᱠᱷ ᱪᱮᱛᱟᱱ᱾ ᱡᱩᱫᱤ ᱵᱷᱳᱴ ᱨᱮᱢ ᱛᱤᱸᱜᱩᱜᱼᱟ, ᱛᱚ ᱟᱢ ᱡᱩᱫᱤ ᱵᱷᱳᱴ ᱨᱮᱢ ᱛᱤᱸᱜᱩᱜ ᱠᱷᱟᱡ, ᱚᱠᱚᱭ 50 ᱞᱟᱠᱷ ᱮ ᱧᱟᱢ ᱠᱮᱫᱟ ᱟᱨ ᱚᱠᱚᱭ 5 ᱞᱟᱠᱷ ᱮ ᱧᱟᱢ ᱠᱮᱫᱟ, ᱚᱠᱚᱭ ᱠᱚ ᱡᱤᱛᱠᱟᱹᱨ ᱠᱚ ᱢᱮᱛᱟᱭᱟ? 5 ᱞᱟᱠᱷ ᱥᱮ 50 ᱞᱟᱠᱷ? ᱛᱚ 50 ᱞᱟᱠᱷ ᱠᱚ ᱢᱮᱛᱟᱭᱟ᱾ ᱛᱚ ᱚᱱᱟ ᱞᱮᱠᱟᱛᱮ ᱥᱟᱯᱳᱨᱴ ᱡᱟᱹᱨᱩᱲ ᱠᱟᱱᱟ, ᱡᱟᱦᱟᱸᱴᱟᱜ ᱜᱮ ᱢᱤᱫᱴᱮᱡ ᱥᱟᱨᱱᱟ ᱫᱷᱚᱨᱚᱢ ᱥᱟᱯᱳᱨᱴ ᱡᱟᱹᱨᱩᱲ ᱠᱟᱱᱟ᱾ ᱟᱨᱮ ᱥᱟᱨᱱᱟ ᱫᱷᱚᱨᱚᱢ ᱥᱮᱞᱮᱫ ᱞᱮᱱ ᱜᱮᱥᱮ, ᱯᱚᱨᱮ ᱱᱤᱡᱮ ᱟᱯᱚᱥ ᱨᱮ ᱵᱤᱪᱟᱹᱨ ᱟᱪᱟᱨ ᱠᱟᱛᱮᱫ ᱧᱩᱛᱩᱢ ᱡᱩᱫᱤ ᱵᱟᱝ ᱠᱩᱥᱤᱜ ᱠᱟᱱ ᱠᱷᱟᱡ ᱵᱚᱱ ᱵᱚᱫᱚᱞ ᱫᱟᱲᱮᱭᱟᱜᱼᱟ᱾ ᱚᱱᱟ ᱦᱚᱸᱢ ᱞᱟᱹᱭᱫᱟ ᱟᱞᱮ ᱫᱚ ᱥᱟᱱᱛᱟᱲ ᱞᱟᱹᱜᱤᱫ, ᱦᱟᱱᱠᱩ ᱫᱚ ᱢᱩᱸᱰᱟᱹ ᱠᱚᱣᱟᱜ ᱠᱟᱱᱟ᱾ ᱟᱨ ᱨᱤᱡᱟᱨᱵᱷᱮᱥᱚᱱ, ᱨᱤᱡᱟᱨᱵᱷ ᱥᱤᱴ ᱢᱟ ᱡᱚᱛᱚ ᱦᱚᱲ ᱠᱚ ᱧᱟᱢᱮᱫ ᱠᱟᱱ᱾ ᱩᱱᱠᱩ ᱦᱚᱸ ᱯᱨᱟᱠᱨᱤᱛᱤᱠ ᱱᱮᱪᱟᱨ ᱠᱚ ᱵᱚᱸᱜᱟ ᱵᱩᱨᱩᱜ ᱠᱟᱱᱟ, ᱯᱨᱟᱠᱨᱤᱛᱤᱠ ᱱᱮᱪᱟᱨ ᱠᱚ ᱢᱟᱱᱟᱣ ᱵᱟᱛᱟᱣ ᱮᱫᱟ᱾ ᱥᱮᱭ ᱥᱟᱵ ᱠᱟᱥᱴ ᱚᱫᱚᱞ ᱵᱚᱫᱚᱞ ᱦᱩᱭ ᱫᱟᱲᱮᱭᱟᱜᱼᱟ, ᱥᱟᱵ ᱠᱟᱥᱴ ᱦᱟᱱᱛᱮ ᱱᱟᱛᱮ ᱦᱩᱭ ᱫᱟᱲᱮᱭᱟᱜᱼᱟ, ᱢᱮᱱᱠᱷᱟᱱ ᱯᱨᱟᱠᱨᱤᱛᱤᱠ ᱪᱮᱛᱟᱱ ᱨᱮᱜᱮ ᱛᱚ ᱵᱚᱸᱜᱟ ᱵᱩᱨᱩᱣᱟᱜ ᱧᱩᱛᱩᱢ ᱨᱮ ᱛᱷᱚᱲᱟ ᱜᱟᱱ ᱦᱮᱨᱯᱷᱮᱨ ᱦᱩᱭ ᱫᱟᱲᱮᱭᱟᱜᱼᱟ᱾ ᱟᱨ ᱱᱚᱛᱮ ᱟᱵᱚ ᱦᱚᱸ ᱡᱩᱫᱤ ᱵᱚᱱ ᱧᱮᱞᱟ, ᱥᱟᱣᱩᱛᱷ ᱨᱮᱱᱟᱜ ᱥᱮᱨᱮᱧ ᱟᱨ ᱱᱚᱛᱮ ᱱᱚᱨᱛᱷ ᱨᱮᱱᱟᱜ ᱥᱮᱨᱮᱧ ᱢᱤᱞᱟᱹᱜᱼᱟ? ᱵᱟᱭ ᱢᱤᱞᱟᱹᱜᱼᱟ᱾ ᱚᱱᱛᱮᱱᱟᱜ ᱫᱚ ᱥᱚᱨᱦᱟᱭ ᱥᱮᱨᱮᱧ, ᱥᱮᱨᱮᱧ ᱫᱚ ᱥᱚᱨᱦᱟᱭ ᱫᱚ ᱴᱷᱤᱠ ᱜᱮᱭᱟ, ᱢᱮᱱᱠᱷᱟᱱ ᱨᱟᱦᱟ, ᱱᱚᱛᱮᱱᱟᱜ ᱨᱟᱦᱟ, ᱚᱱᱛᱮᱱᱟᱜ ᱨᱟᱦᱟ ᱵᱟᱭ ᱢᱤᱞᱟᱹᱜᱼᱟ᱾ ᱛᱚ ᱟᱢ ᱡᱩᱫᱤᱢ ᱢᱮᱱᱟ ᱱᱟᱛᱮᱱ ᱠᱚᱫᱚ ᱡᱩᱫᱟᱹ ᱦᱚᱲ ᱠᱟᱱᱟ ᱠᱚ ᱟᱨ ᱱᱟᱛᱮᱱ ᱠᱚᱫᱚ ᱠᱚ ᱡᱩᱫᱟᱹ ᱦᱚᱲ ᱠᱟᱱᱟ, ᱱᱟᱛᱮᱱ ᱠᱚᱫᱚ ᱡᱩᱫᱟᱹ ᱥᱟᱱᱛᱟᱲ, ᱱᱟᱛᱮᱱ ᱠᱚᱫᱚ ᱡᱩᱫᱟᱹ ᱥᱟᱱᱛᱟᱲ ᱦᱩᱭᱩᱜᱼᱟ? ᱟᱫᱚ ᱜᱚᱱᱚᱛᱚᱱᱛᱨᱚ ᱫᱤᱥᱚᱢ ᱠᱟᱱᱟ, ᱵᱷᱳᱴ ᱟᱫᱷᱟᱨ ᱛᱮ ᱱᱤᱭᱟᱹ ᱫᱤᱥᱚᱢ ᱪᱟᱞᱟᱜ ᱠᱟᱱᱟ᱾ ᱦᱚᱲ ᱟᱞᱚᱵᱚᱱ ᱮᱲᱮ ᱠᱚᱢᱟ ᱟᱨ ᱡᱟᱹᱛᱤ ᱫᱷᱚᱨᱚᱢ ᱧᱩᱛᱩᱢ ᱠᱟᱛᱮ ᱦᱚᱲ ᱟᱞᱚᱵᱚᱱ ᱢᱤᱥᱜᱟᱭᱤᱰ ᱠᱚᱢᱟ᱾ ᱢᱟᱨᱟᱝ ᱵᱩᱨᱩ ᱯᱟᱨᱟᱥᱱᱟᱛᱷ, ᱱᱚᱣᱟ ᱠᱷᱚᱡ ᱟᱞᱚᱵᱚᱱ ᱢᱤᱥᱜᱟᱭᱤᱰ ᱠᱚᱢᱟ᱾ ᱛᱚ ᱟᱯᱮ ᱠᱚ ᱴᱷᱮᱱ ᱤᱧᱟᱹᱜ ᱟᱨᱫᱟᱥ, ᱟᱞᱮ ᱠᱚᱣᱟᱜ ᱟᱨᱫᱟᱥ ᱛᱟᱦᱮᱱ ᱠᱟᱱᱟ, ᱟᱯᱮ ᱠᱚ ᱥᱩᱫᱷᱨᱟᱹᱜ ᱯᱮ᱾ ᱟᱨ ᱥᱩᱫᱷᱨᱟᱹᱣ ᱠᱟᱛᱮ ᱢᱟᱨᱟᱝ ᱵᱩᱨᱩ ᱵᱟᱧᱪᱟᱣ ᱦᱩᱭᱩᱜᱼᱟ, ᱫᱮᱞᱟ ᱟᱱᱫᱳᱞᱚᱱ ᱯᱷᱮᱰᱚᱜ ᱯᱮ᱾ ᱱᱤᱛ ᱫᱷᱟᱹᱵᱤᱡ ᱯᱮ ᱛᱷᱤᱨ ᱠᱟᱱᱟ, ᱢᱚᱪᱟ ᱠᱩᱞᱩᱯ ᱟᱠᱟᱱ ᱛᱟᱯᱮ ᱞᱮᱠᱟ᱾ ᱟᱨ 11 ᱛᱟᱹᱨᱤᱠᱷ, 11 ᱯᱷᱮᱵᱽᱨᱩᱣᱟᱨᱤ ᱨᱮᱞ ᱨᱳᱰ ᱪᱟᱠᱠᱟ ᱡᱟᱢᱮ ᱜᱷᱳᱥᱚᱱᱟ ᱠᱮᱫᱟ᱾ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱱᱚᱣᱟ ᱨᱮᱱᱟᱜ ᱯᱮ ᱰᱟᱭᱵᱷᱟᱨᱴ ᱠᱚᱱᱵᱷᱟᱨᱴ ᱜᱚᱫ ᱠᱟᱫᱟ᱾ ᱮᱠᱫᱚᱢ ᱦᱟᱱᱛᱮ ᱨᱮ ᱟᱯᱮ ᱢᱤᱴᱤᱝ ᱯᱮ ᱫᱚᱦᱚ ᱜᱚᱫ ᱠᱮᱫᱟ᱾ ᱥᱟᱹᱨᱤ ᱠᱟᱛᱷᱟ ᱞᱟᱹᱭ ᱯᱮ, ᱥᱟᱹᱨᱤ ᱠᱟᱛᱷᱟ᱾ ᱥᱟᱹᱨᱤᱭᱟᱜ ᱞᱟᱹᱭ ᱯᱮ᱾ ᱡᱟᱦᱟᱸ ᱥᱟᱹᱨᱤ ᱠᱟᱱᱟ, ᱚᱱᱟ ᱫᱚ ᱛᱤᱥ ᱦᱚᱸ ᱵᱟᱝ ᱩᱠᱩᱜᱼᱟ, ᱵᱟᱰᱟᱭ ᱠᱟᱢ᱾ ᱥᱟᱹᱨᱤᱭᱟᱜ ᱡᱟᱦᱟᱸ ᱠᱟᱱᱟ, ᱚᱱᱟ ᱫᱚ ᱛᱤᱥ ᱦᱚᱸ ᱵᱟᱝ ᱦᱟᱱᱛᱮ ᱱᱟᱛᱮᱜᱼᱟ᱾ ᱟᱢ ᱦᱟᱡᱟᱨᱮᱢ ᱪᱮᱥᱴᱟᱭ, ᱢᱮᱱᱠᱷᱟᱱ ᱫᱚ ᱩᱰᱩᱠ ᱦᱤᱡᱩᱜ ᱜᱮᱭᱟ᱾ ᱟᱨ ᱱᱚᱣᱟ ᱵᱳᱭ ᱯᱟᱲᱦᱟᱣ ᱢᱮ, ᱱᱚᱣᱟ ᱟᱹᱫᱤᱵᱟᱹᱥᱤ, ᱱᱚᱣᱟ ᱵᱳᱭ ᱯᱟᱲᱦᱟᱣ ᱯᱮ᱾ ᱢᱮᱫ ᱵᱩᱥᱟᱹᱲᱚᱜ ᱛᱟᱯᱮᱭᱟ, ᱥᱩᱵᱳᱫᱷ ᱦᱟᱸᱥᱫᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾